ମୋ ନାଁ ହେଉଛି ଧାନିମଣି ମୁର୍ମୁ। ଯିବ। Happy New Year, all of you. ବଢ଼ିଆ। ତାପରେ ଅନେକ ଇଆଡ଼େ ଚାଲି। ᱟᱨ ᱱᱩᱠᱩ ᱯᱟᱹᱨᱤ ᱱᱤᱛᱚᱜ ᱛᱟᱞᱮ ᱫᱟᱠᱟ ᱠᱚ ᱡᱚᱡᱚᱢ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱞᱤᱧᱟᱜ ᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱟᱞᱮ ᱞᱮ ᱦᱮᱡ ᱟᱠᱟᱱᱟ, ᱧᱮᱞ ᱫᱟᱲᱮᱭᱟᱜ ᱠᱟᱱᱟ ᱯᱮ, ᱯᱤᱠᱱᱤᱠ ᱮᱨᱤᱭᱟ ᱛᱮ᱾ ᱮᱠᱪᱩᱭᱮᱞᱤ ᱱᱚᱣᱟ ᱫᱚ ᱦᱩᱭᱩᱜ ᱠᱟᱱᱟ ᱡᱷᱩᱢᱠᱟ ᱰᱮᱢ ᱠᱟᱱᱟ, ᱡᱷᱩᱢᱠᱟ ᱰᱮᱢ ᱠᱟᱱᱟ ᱱᱚᱣᱟ ᱫᱚ᱾ ᱟᱨ ᱱᱚᱰᱮ ᱦᱮᱡ ᱟᱠᱟᱱᱟᱞᱮ, ᱯᱷᱟᱥᱴ ᱴᱟᱭᱤᱢ ᱦᱮᱡ ᱟᱠᱟᱱᱟᱞᱮ᱾ ᱛᱚ ᱪᱚᱞᱚ ᱛᱚᱵᱮ ᱧᱮᱞ ᱡᱚᱜ ᱯᱮ ᱛᱟᱵᱚᱱᱟ ᱱᱚᱛᱮᱱᱟᱜ ᱪᱮᱫ ᱞᱮᱠᱟ ᱱᱟᱦᱟᱜ ᱧᱮᱞᱚᱜ ᱠᱟᱱᱟ᱾ ᱟᱨ ᱫᱮᱠᱷᱟᱣ ᱟᱯᱮᱭᱟ ᱱᱟᱦᱟᱜ ᱱᱚᱛᱮᱱᱟᱜ ᱥᱤᱱ ᱠᱚ ᱠᱟᱹᱴᱤᱡ ᱪᱮᱫ ᱞᱮᱠᱟ ᱪᱮᱫ ᱞᱮᱠᱟᱱᱟ᱾ ᱟᱨ ᱱᱚᱰᱮ ᱟᱞᱮ ᱜᱮᱞᱮ ᱦᱮᱡ ᱟᱠᱟᱱᱟ ᱱᱟᱦᱟᱜ, ᱯᱮᱭᱟ ᱯᱷᱮᱢᱤᱞᱤ, ᱥᱚᱥᱢᱤᱛᱟ, ᱚᱱᱤᱛᱟ ᱟᱨ ᱤᱧ ᱱᱟᱦᱟᱜ᱾ ᱟᱞᱮ ᱱᱟᱦᱟᱜ, ᱟᱨ ᱤᱧ ᱠᱷᱚᱱ ᱦᱩᱰᱤᱧ ᱵᱩᱰᱷᱤ ᱦᱮᱡ ᱟᱠᱟᱱᱟ, ᱟᱨ ᱩᱱᱠᱩ ᱜᱤᱫᱽᱨᱟᱹ ᱦᱩᱰᱤᱧ ᱦᱩᱰᱤᱧ ᱠᱚ ᱱᱟᱦᱟᱜ ᱠᱚ ᱦᱮᱡ ᱟᱠᱟᱱᱟ ᱛᱟᱞᱮ ᱡᱚᱛᱚ᱾ ᱟᱨ ᱵᱟᱨᱭᱟ ᱠᱟᱨ ᱛᱮᱞᱮ ᱦᱮᱡ ᱟᱠᱟᱱᱟ ᱱᱚᱰᱮ᱾ ᱯᱟᱲᱟᱣᱮᱱᱟ ᱛᱤᱱᱟᱹᱜ, 1 ᱜᱷᱚᱱᱴᱟ ᱟᱫᱷᱟ ᱜᱟᱱ ᱯᱟᱲᱟᱣᱮᱱᱟ ᱱᱚᱰᱮ ᱦᱤᱡᱩᱜ ᱛᱮ, ᱡᱷᱩᱢᱠᱟ ᱰᱮᱢ ᱦᱤᱡᱩᱜ ᱛᱮ᱾ ᱟᱨ ᱱᱚᱣᱟ ᱫᱚ ᱯᱷᱟᱥᱴ ᱴᱟᱭᱤᱢ ᱦᱮᱡ ᱟᱠᱟᱱᱟ ᱱᱚᱰᱮ ᱫᱚ᱾ ᱛᱚ ᱪᱮᱫ ᱞᱮᱠᱟ ᱪᱮᱫ ᱞᱮᱠᱟ ᱱᱚᱰᱮᱱᱟᱜ ᱰᱮᱢ ᱢᱮᱱᱟᱜᱼᱟ ᱱᱟᱦᱟᱜ, ᱛᱚ ᱫᱮᱠᱷᱟᱣ ᱟᱯᱮᱭᱟᱹᱧ ᱚᱱᱟᱜᱮ ᱛᱟᱵᱚᱱ ᱠᱟᱹᱴᱤᱡ ᱪᱩᱞᱩᱝ᱾ ᱟᱨ ᱟᱹᱰᱤ ᱥᱟᱸᱜᱮ ᱦᱚᱲ ᱠᱚᱠᱚ ᱦᱮᱡ ᱟᱠᱟᱱᱟ ᱱᱚᱰᱮ᱾ ᱟᱨ ᱟᱞᱮ ᱯᱷᱟᱭᱱᱟᱞᱤ ᱢᱟᱱᱮ ᱡᱟᱭᱜᱟ ᱧᱟᱢ ᱧᱟᱢ ᱛᱮ, ᱧᱟᱢ ᱧᱟᱢ ᱛᱮ ᱢᱟᱱᱮ ᱟᱹᱰᱤ ᱜᱷᱟᱹᱲᱤᱡ ᱮᱱᱟ, ᱟᱫᱷᱟ ᱜᱷᱚᱱᱴᱟ ᱜᱟᱱ ᱡᱟᱭᱜᱟ ᱞᱮ ᱧᱟᱢ ᱠᱮᱜᱼᱟ, ᱵᱟᱞᱮ ᱧᱟᱢ ᱫᱟᱲᱮᱭᱟᱫᱟ᱾ ᱞᱟᱥᱴ ᱨᱮ ᱱᱚᱛᱮ ᱨᱮ ᱞᱮ ᱧᱟᱢ ᱠᱮᱜᱼᱟ, ᱧᱮᱞ ᱫᱟᱲᱮᱭᱟᱜ ᱠᱟᱱᱟ ᱯᱮ᱾ ᱟᱨ ᱯᱩᱨᱟᱹ ᱯᱷᱟᱸᱠᱟ ᱨᱮ ᱱᱚᱰᱮ ᱦᱟᱥᱟ ᱰᱚᱰᱷᱟ ᱠᱟᱱᱟ ᱯᱮ, ᱰᱚᱰᱷᱟ ᱫᱷᱤᱨᱤ ᱠᱚ᱾ ᱟᱨ ᱟᱹᱰᱤ ᱥᱟᱸᱜᱮ ᱦᱚᱲ ᱢᱮᱱᱟᱜ ᱠᱚᱜᱮᱭᱟ᱾ ᱟᱨ ᱟᱹᱰᱤ ᱱᱟᱯᱟᱭ ᱵᱩᱡᱷᱟᱹᱣ ᱠᱮᱜᱼᱟ, ᱵᱩᱡᱷᱟᱹᱜ ᱠᱟᱱᱟ ᱱᱚᱰᱮ᱾ ᱟᱨ ᱛᱚ ᱢᱟᱲᱟᱝ ᱥᱮᱱ ᱛᱚ ᱵᱞᱚᱜ ᱵᱷᱤᱰᱤᱭᱳ ᱧᱮᱞ ᱯᱮ᱾ ᱟᱨ ᱪᱮᱫ ᱪᱮᱫ ᱠᱚ ᱱᱟᱦᱟᱜ ᱞᱮ, ᱢᱟᱱᱮ ᱞᱮ ᱟᱹᱜᱩ ᱟᱠᱟᱫᱼᱟ ᱱᱟᱦᱟᱜ ᱟᱞᱮᱭᱟᱜ ᱡᱚᱢ ᱨᱮ ᱛᱟᱞᱮ ᱱᱟᱦᱟᱜ, ᱚᱱᱟ ᱠᱚᱜᱮ ᱱᱟᱦᱟᱜ᱾ ᱛᱚ ᱪᱚᱞᱚ ᱢᱟᱲᱟᱝ ᱥᱮᱱ ᱱᱟᱦᱟᱜ ᱛᱟᱵᱚᱱ ᱵᱞᱚᱜ ᱵᱷᱤᱰᱤᱭᱳ ᱧᱮᱞ ᱯᱮ᱾ ᱟᱨ ᱱᱚᱛᱮ ᱱᱟᱦᱟᱜ ᱫᱟᱬᱟ ᱵᱟᱲᱟ ᱱᱟᱦᱟᱜ ᱞᱮ ᱪᱟᱞᱟᱜᱼᱟ, ᱧᱮᱞ ᱦᱚᱪᱚ ᱯᱮᱭᱟᱹᱧ ᱱᱟᱦᱟᱜ ᱱᱚᱛᱮᱱᱟᱜ ᱪᱮᱫ ᱞᱮᱠᱟ ᱪᱮᱫ ᱞᱮᱠᱟ ᱡᱟᱭᱜᱟ ᱠᱚ ᱱᱚᱰᱮᱱᱟᱜ᱾ ᱟᱨ ᱱᱚᱛᱮ ᱨᱮ ᱱᱚᱰᱮ ᱱᱟᱦᱟᱜ ᱟᱞᱮ ᱠᱟᱹᱴᱤᱡ ᱯᱮᱴᱨᱳᱞ ᱞᱮ ᱫᱩᱞ ᱡᱚᱝᱟ, ᱱᱚᱰᱮ ᱱᱟᱦᱟᱜ ᱧᱮᱞ ᱫᱟᱲᱮᱭᱟᱜ ᱠᱟᱱᱟ ᱯᱮ ᱱᱚᱣᱟ ᱫᱚ ᱱᱟᱦᱟᱜ᱾ ᱟᱨ ᱟᱞᱮ ᱱᱤᱛᱚᱜ ᱱᱟᱦᱟᱜ ᱞᱮ ᱱᱚᱰᱮ ᱞᱮ ᱥᱮᱴᱮᱨᱮᱱᱟ, CRP ᱪᱷᱚᱠ ᱠᱚ ᱥᱮᱫ ᱨᱮ ᱡᱚᱴᱟ ᱛᱟᱠᱚ ᱠᱚ ᱛᱟᱦᱮᱱ ᱠᱟᱱᱟ᱾ ᱛᱚ ᱚᱸᱰᱮ ᱜᱮ ᱱᱟᱦᱟᱜ ᱦᱮᱡ ᱮᱱᱟᱞᱮ, ᱱᱚᱰᱮ ᱥᱮᱴᱮᱨᱮᱱᱟᱞᱮ ᱟᱠᱚ ᱚᱲᱟᱜ᱾ ᱟᱨ ᱱᱚᱛᱮ ᱨᱮ ᱱᱚᱰᱮ ᱡᱚᱛᱚ ᱦᱚᱲ ᱞᱮ ᱛᱤᱸᱜᱩ ᱟᱠᱟᱱᱟ᱾ ᱟᱨ ᱱᱚᱛᱮ ᱨᱮ ᱡᱚᱴᱟ ᱯᱮ ᱧᱮᱞ ᱫᱟᱲᱮᱭᱟᱭ ᱠᱟᱱᱟ ᱱᱩᱭ ᱫᱟᱫᱟ᱾ ᱚᱱᱤᱛᱟ ᱟᱨ ᱢᱤᱫ ᱦᱚᱲ ᱟᱹᱣᱨᱤ ᱦᱤᱡᱩᱜᱼᱟᱭ, ᱣᱮᱴ ᱟᱠᱟᱫᱮᱭᱟ ᱱᱟᱦᱟᱜ ᱞᱮ ᱩᱱᱤ ᱜᱮ ᱱᱚᱰᱮ᱾ ᱟᱨ ᱡᱚᱝᱜᱚᱞ ᱨᱟᱥᱛᱟ ᱛᱮᱞᱮ ᱪᱟᱞᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱚᱨᱟ ᱥᱮᱴᱮᱨ ᱮᱱᱟᱞᱮ ᱡᱷᱩᱢᱠᱟ ᱠᱷᱩᱫᱨᱚ ᱡᱚᱲᱚ᱾ ᱟᱨ ᱱᱚᱛᱮ ᱦᱚᱲ ᱠᱚ ᱠᱚ ᱦᱮᱡ ᱟᱠᱟᱱ ᱜᱮᱭᱟ, ᱜᱟᱹᱰᱤ ᱠᱚ ᱠᱚ ᱯᱟᱨᱠᱤᱝ ᱟᱠᱟᱫ, ᱱᱚᱰᱮ ᱧᱮᱞ ᱫᱟᱲᱮᱭᱟᱜ ᱠᱟᱱᱟ ᱯᱮ᱾ ᱛᱚ ᱟᱞᱮ ᱢᱟᱲᱟᱝ ᱥᱮᱫ ᱞᱮ ᱧᱮᱞ ᱟᱹᱜᱩ ᱠᱚᱣᱟ ᱚᱱᱛᱮ, ᱵᱟᱠᱷᱟᱱ ᱫᱚ ᱟᱨᱦᱚᱸ ᱵᱟᱵᱚᱱ ᱨᱩᱣᱟᱹᱲ ᱦᱤᱡᱩᱜᱼᱟ ᱱᱚᱛᱮ, ᱵᱟᱝ ᱪᱮ? ᱦᱳᱭ᱾ ᱚᱱᱛᱮ ᱵᱮᱥ ᱡᱟᱭᱜᱟ ᱡᱩᱫᱤ ᱵᱚᱱ ᱧᱟᱢ ᱠᱷᱟᱱ ᱫᱚ ᱚᱱᱛᱮ ᱨᱮᱵᱚᱱ ᱛᱟᱦᱮᱱᱟ, ᱵᱟᱠᱷᱟᱱ ᱫᱚ ᱚᱱᱛᱮ ᱨᱮ ᱯᱩᱨᱟᱹ ᱪᱟᱹᱞᱩ ᱟᱠᱟᱫ ᱠᱚ᱾ ᱱᱚᱛᱮ ᱨᱮ ᱱᱩᱠᱩ ᱦᱮᱡ ᱟᱠᱟᱱᱟ ᱠᱚ, ᱩᱱᱠᱩ ᱟᱹᱰᱤ ᱜᱟᱡᱟᱲ, ᱢᱟᱱᱮ ᱟᱹᱰᱤ ᱜᱟᱡᱟᱲ ᱜᱮᱭᱟ, ᱢᱟᱱᱮ ᱜᱟᱹᱰᱤ ᱯᱟᱨᱠᱤᱝ ᱞᱟᱹᱜᱤᱫ ᱫᱚ ᱱᱚᱣᱟ ᱠᱚᱨᱮ ᱡᱟᱭᱜᱟ᱾ ᱱᱚᱝᱠᱟ ᱦᱚᱲ ᱠᱚ ᱢᱮᱱᱟᱜ ᱠᱚᱜᱮᱭᱟ ᱱᱚᱛᱮ ᱨᱮ᱾ ᱱᱚᱰᱮ ᱢᱮᱱᱟᱜ ᱠᱚᱣᱟ ᱥᱚᱠᱛᱚ ᱦᱟᱱᱠᱩ ᱦᱟᱸᱰᱮ᱾ ᱳ ᱵᱟᱵᱟ᱾ ᱟᱵᱚ ᱵᱚᱱ ᱢᱮᱱᱟ ᱵᱚᱞᱮ ᱟᱞᱮ ᱫᱚᱞᱮ ᱢᱮᱱᱟ ᱟᱞᱮ ᱥᱩᱢᱩᱝ ᱜᱮᱞᱮ ᱦᱤᱡᱩᱜ ᱠᱟᱱᱟ ᱯᱟᱞᱮ ᱫᱚ᱾ ᱵᱚᱛᱚᱨ ᱵᱚᱛᱚᱨ ᱛᱮ, ᱦᱮᱸ ᱪᱮ? ᱟᱞᱮ ᱱᱚᱰᱮ ᱧᱮᱞ ᱠᱮᱫ ᱠᱚᱣᱟᱞᱮ, ᱵᱟᱵᱟᱨᱮ, ᱦᱚᱲ ᱢᱟ ᱦᱚᱲᱟᱱ ᱠᱚ᱾ ᱠᱟᱨ ᱛᱮᱠᱚ ᱦᱮᱡ ᱟᱠᱟᱱᱟ ᱩᱱᱟᱹᱜ ᱥᱟᱸᱜᱮ᱾ ଆରେ ଏଇଟା ଡ୍ୟାମ୍ ଏଠି ଅଛି। ᱟᱨ ᱱᱤᱛᱚᱝ ᱟᱞᱮ ᱯᱩᱨᱟᱹ ᱱᱚᱰᱮ ᱰᱮᱢ ᱥᱩᱨ ᱨᱮᱱᱟᱜ ᱥᱮᱴᱮᱨ ᱮᱱᱟᱞᱮ, ᱟᱨ ᱡᱷᱩᱢᱠᱟ ᱰᱮᱢ᱾ ᱛᱚ ᱱᱤᱛᱚᱜ ᱱᱚᱣᱟ ᱫᱷᱟᱨᱮ ᱫᱷᱟᱨᱮ ᱛᱮ ᱥᱮᱱᱚᱜ ᱠᱟᱱᱟᱞᱮ, ᱱᱚᱣᱟ ᱰᱮᱢ ᱫᱷᱟᱨᱮ ᱫᱷᱟᱨᱮ ᱛᱮ᱾ ᱮᱠᱪᱩᱭᱮᱞᱤ ᱜᱟᱹᱰᱤ ᱠᱚ ᱯᱟᱨᱠᱤᱝ ᱦᱚᱴᱚ ᱠᱟᱛᱮ ᱱᱟᱦᱟᱜ ᱚᱱᱛᱮ ᱚᱠᱟ ᱥᱮᱫ ᱨᱮ ᱱᱟᱦᱟᱜ ᱡᱚᱢᱟᱞᱮ, ᱯᱤᱠᱱᱤᱠ ᱢᱟᱱᱟᱣᱟᱞᱮ, ᱥᱚ ᱚᱸᱰᱮ ᱜᱮ ᱱᱟᱦᱟᱜ ᱪᱟᱞᱟᱜ ᱠᱟᱱᱟᱞᱮ᱾ ᱟᱨ ᱜᱚᱴᱮᱡ ᱟᱱᱴᱤ ᱦᱤᱡᱩᱜ ᱞᱟᱹᱜᱤᱫ ᱱᱟᱦᱟᱜ, ᱥᱩᱥᱢᱤᱛᱟ ᱛᱚ ᱮᱠᱪᱩᱭᱮᱞᱤ ᱟᱹᱣᱨᱤ ᱥᱮᱴᱮᱨᱚᱜᱼᱟᱭ, ᱟᱨ ᱟᱞᱮ ᱜᱮᱞᱮ ᱢᱟᱲᱟᱝ ᱦᱟᱛᱟᱲ ᱠᱟᱱᱟ, ᱩᱱᱠᱤᱱ ᱱᱟᱦᱟᱜ ᱛᱟᱭᱚᱢ ᱛᱟᱭᱚᱢ ᱛᱮᱠᱤᱱ ᱦᱤᱡᱩᱜ ᱠᱟᱱᱟ᱾ ᱟᱨ ᱱᱚᱜᱼᱚᱭ ᱛᱟᱨᱟ ᱱᱚᱛᱮ ᱨᱮ ᱢᱤᱫᱴᱟᱝ ᱢᱮᱱᱟᱜᱼᱟ ᱱᱚᱝᱠᱟ, ᱟᱨ ᱚᱸᱰᱮ ᱟᱭᱤᱥᱠᱨᱤᱢ ᱫᱚᱠᱟᱱ ᱢᱮᱱᱟᱜᱼᱟ᱾ ᱱᱚᱰᱮ ᱴᱩᱝᱠᱤᱞᱮ ᱢᱤᱛᱟᱹᱧ ᱠᱟᱱᱟ, "ᱵᱮᱵᱤᱭᱟᱜ ᱢᱮᱫ ᱛᱟᱭ ᱵᱮᱫ ᱠᱟᱜ ᱢᱮ, ᱮᱱᱠᱷᱟᱱ ᱫᱚ ᱟᱭᱤᱥᱠᱨᱤᱢ ᱵᱟᱭ ᱧᱮᱞ ᱧᱟᱢᱟ᱾" ᱟᱨ ᱱᱚᱰᱮ ᱢᱚᱱᱫᱤᱨ ᱯᱟᱞᱮ ᱢᱮᱱᱟᱜᱼᱟ ᱱᱚᱣᱟ ᱪᱮᱛᱟᱱ ᱨᱮᱫᱚ ᱱᱚᱰᱮ᱾ ᱟᱪᱪᱷᱟ, ᱱᱚᱛᱮ ᱨᱮ ᱟᱭᱤᱥᱠᱨᱤᱢ ᱵᱟᱝ ᱠᱤᱨᱤᱧ ᱞᱮᱠᱷᱟᱱ ᱫᱚ ᱱᱩᱠᱤᱱ ରୁହ, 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 ପାପା ଆସିବେ। ᱟᱨ ᱱᱚᱰᱮ ᱯᱮ ᱧᱮᱞ ᱫᱟᱲᱮᱭᱟᱜ ᱠᱟᱱᱟ᱾ ᱟᱨ ᱱᱤᱛᱚᱜ ᱱᱚᱛᱮ ᱞᱮ ᱪᱟᱞᱟᱜ ᱠᱟᱱᱟ ᱱᱟᱦᱟᱜ, ᱱᱚᱛᱮ ᱢᱟᱲᱟᱝ ᱥᱮᱫ᱾ ᱩᱱᱠᱩ ᱛᱟᱞᱮ ᱠᱚ ᱢᱟᱲᱟᱝ ᱟᱠᱟᱱᱟ, ᱧᱮᱞ ᱫᱟᱲᱮᱭᱟᱠᱚ ᱠᱟᱱᱟ ᱯᱮ᱾ ᱟᱨ ᱱᱚᱛᱮ ᱨᱟᱭᱤᱴ ᱥᱟᱭᱤᱰ ᱥᱮᱫ ᱫᱚ ᱡᱚᱡᱚᱢ ᱯᱟᱥᱴᱟ ᱨᱮ ᱧᱮᱞ ᱫᱟᱲᱮᱭᱟᱜ ᱠᱟᱱᱟ ᱯᱮ ᱰᱮᱢ᱾ ᱟᱨ ᱫᱟᱜ ᱠᱚᱫᱚ ᱱᱮᱜᱼᱮ ᱱᱤᱱᱟᱹᱜ ᱜᱮ, ᱧᱮᱞ ᱫᱟᱲᱮᱭᱟᱜ ᱠᱟᱱᱟ ᱯᱮ, ᱠᱟᱹᱴᱤᱡ ᱠᱚᱢ ᱫᱷᱟᱨᱟ ᱜᱮᱭᱟ᱾ ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱱᱚᱛᱮ ᱞᱟᱛᱟᱨ ᱥᱮᱫᱟᱜ ᱵᱷᱤᱭᱩ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱱᱚᱜᱼᱚᱭ᱾ ᱟᱨ ᱱᱚᱛᱮ ᱨᱮ ᱛᱤᱸᱜᱩ ᱵᱟᱲᱟ ᱟᱠᱟᱱᱟᱞᱮ, ᱧᱮᱞ ᱫᱟᱲᱮᱭᱟᱜ ᱠᱟᱱᱟ ᱯᱮ, ᱫᱟᱜ ᱠᱚᱞᱮ ᱧᱮᱞ ᱵᱟᱲᱟᱭᱮᱫᱼᱟ ᱠᱟᱹᱴᱤᱡ ᱪᱩᱞᱩᱝ᱾ ᱥᱚᱥᱢᱤᱛᱟ ᱛᱟᱠᱚ ᱱᱟᱦᱟᱜ ᱟᱹᱣᱨᱤ ᱠᱚ ᱦᱤᱡᱩᱜ ᱜᱮᱭᱟ᱾ କ'ଣ ହେଲା? ᱥᱩᱠᱤᱞ, ᱱᱚᱰᱮ ᱪᱮᱫ ᱞᱮᱠᱟᱢ ᱧᱮᱞᱮᱫᱼᱟ? ᱪᱮᱫ ᱞᱮᱠᱟᱢ ᱵᱩᱡᱷᱟᱹᱣᱮᱫᱼᱟ ᱱᱚᱰᱮ? ᱦᱮᱸ? ᱪᱮᱫ ᱨᱟᱹᱥᱠᱟᱹ? ᱫᱟᱜ ᱟᱹᱣᱨᱤ ᱞᱮ ᱥᱟᱵ ᱦᱚᱪᱚᱭᱟ ᱥᱮ, ᱚᱱᱟ ᱠᱷᱟᱹᱛᱤᱨ ᱡᱟᱹᱥᱛᱤ ᱵᱟᱭ ᱨᱚᱲ ᱫᱟᱲᱮᱭᱟᱜ ᱠᱟᱱᱟ᱾ ᱫᱟᱜ ᱥᱟᱵ ᱥᱟᱱᱟᱭᱮ ᱠᱟᱱᱟ, ᱩᱱᱤ ᱫᱚ ᱞᱟᱛᱟᱨ ᱟᱬᱜᱚ ᱥᱟᱱᱟᱭᱮ ᱠᱟᱱᱟ᱾ ᱯᱷᱟᱭᱱᱟᱞᱤ ᱟᱹᱞᱤᱧᱤᱡ ᱡᱚᱴᱟᱣ ᱥᱮᱴᱮᱨᱮᱱᱟ ᱟᱨ ᱢᱤᱫ ᱦᱚᱲ, ᱥᱚᱥᱢᱤᱛᱟ᱾ ᱦᱮᱞᱳ ᱵᱮᱵᱤ, ᱧᱮᱞ ᱫᱟᱲᱮᱭᱟᱜ ᱠᱟᱱᱟ ᱯᱮ ᱩᱱᱤ ᱛᱟᱱᱩ᱾ ᱣᱟᱣ, ᱦᱤᱡᱩᱜ ᱢᱮ, ᱦᱤᱡᱩᱜ ᱢᱮ, ᱫᱮᱞᱟ᱾ ᱟᱨ ᱥᱚᱥᱢᱤᱛᱟ ᱧᱮᱞ ᱫᱟᱲᱮᱭᱟᱜ ᱠᱟᱱᱟ ᱯᱮ, ᱟᱹᱰᱤ ᱡᱳᱨᱮᱢ ᱞᱮᱴ ᱠᱮᱫ ᱫᱚ, ᱚᱠᱟᱨᱮᱢ ᱛᱟᱦᱮᱸ ᱠᱟᱱᱟ? ᱰᱨᱟᱭᱵᱷᱟᱨ ᱠᱷᱟᱹᱛᱤᱨ ᱛᱮ ᱞᱮᱴ ᱧᱚᱜ ᱮᱱᱟ᱾ ᱪᱚᱞᱚ᱾ ᱮ ᱢᱟ, ᱮᱴᱟ ᱠᱚ ᱵᱮᱵᱤ, ᱱᱤᱛᱚᱜ ᱦᱟᱸᱜ ᱚᱠᱟᱨᱮ ᱫᱩᱲᱩᱵ ᱡᱟᱭᱜᱟ ᱜᱮ ᱟᱹᱣᱨᱤ ᱞᱮ ᱧᱮᱞ ᱧᱟᱢᱟ᱾ ᱮᱠᱪᱩᱭᱮᱞᱤ ᱱᱚᱰᱮ ᱯᱩᱨᱟᱹ ᱡᱚᱛᱚ ᱦᱚᱲ ᱦᱮᱡ ᱪᱟᱵᱟ ᱟᱠᱟᱱᱟ ᱠᱚ, ᱢᱟᱱᱮ ᱡᱟᱭᱜᱟ ᱜᱮ, ᱢᱟᱱᱮ ᱩᱱᱠᱩ ᱧᱮᱞ ᱠᱚᱢ ᱚᱠᱟ ᱨᱮᱠᱚ ᱫᱩᱲᱩᱵ ᱟᱠᱟᱱᱟ ᱩᱱᱠᱩ᱾ ᱦᱳᱭ ᱯᱩᱨᱟᱹ ᱵᱷᱟᱭ ᱢᱮ ᱚᱱᱟ ᱟᱹᱰᱤ ᱵᱮᱥ ᱡᱟᱭᱜᱟ ᱛᱟᱠᱚ᱾ ᱦᱚᱸ᱾ ᱚᱸᱰᱮ, ᱟᱢ ᱮᱴᱷᱮ ᱟᱥᱤᱱᱚᱛᱷᱤᱞᱩ ᱰᱮᱨᱟᱥ ᱟᱛᱷᱤᱞᱩ᱾ ᱦᱚᱸ, ᱰᱮᱨᱟᱥ᱾ ᱢᱟᱲᱟᱝ ᱡᱚᱠᱷᱟ ᱫᱚ ᱰᱮᱨᱟᱥ ᱪᱟᱞᱟᱣ ᱞᱮᱱ ᱞᱮ ᱛᱟᱦᱮᱸ ᱫᱚ, ᱟᱨ ᱵᱞᱚᱜ ᱢᱟᱲᱟᱝ ᱟᱲᱟᱜ ᱠᱟᱜ ᱟᱹᱧ ᱰᱮᱨᱟᱥ ᱨᱮᱱᱟᱜ ᱦᱚᱸ᱾ ᱥᱳᱭ, ᱥᱳᱭ, ᱟᱥᱞᱟ ᱡᱟᱣ᱾ ᱠᱷᱚᱨᱟ ᱠᱟᱛᱮ ᱡᱚᱢ᱾ ᱠᱷᱚᱨᱟ ᱛᱮ ᱛᱚ ᱵᱮᱞᱟ ᱵᱤᱱ ᱵᱤᱨᱩᱫ ᱨᱮ᱾ ᱞᱟᱜᱩᱱ ᱡᱮ ᱮᱱᱟ, ᱮᱢᱛᱤ ᱦᱤᱪᱤ ᱵᱚᱞᱮ ᱥᱮᱱᱟ, ᱠᱷᱚᱨᱟ ᱛᱚ ᱟᱦᱟᱨ ᱫᱟ ᱯᱟᱥᱴᱟ ᱴᱷᱮᱱ᱾ ᱮᱴᱟᱜ ᱠᱚ ᱪᱮ ᱜᱟᱹᱰᱤ ᱠᱚ ᱞᱟᱜᱟᱣ ᱜᱮᱭᱟ᱾ ᱟᱨ ᱡᱟᱭᱜᱟ ᱵᱟᱯᱮ ᱧᱟᱢ ᱞᱮᱫ ᱛᱮ ᱚᱱᱛᱮ ᱨᱮ? ᱠᱮᱪ, ᱠᱮᱪ᱾ ᱧᱮᱞ, ᱧᱮᱞ, ᱟᱭ, ᱟᱭ, ᱠᱮᱪ᱾ ᱡᱟᱭᱜᱟ ᱞᱮ ᱧᱮᱞ ᱟᱹᱜᱩᱭ ᱞᱟᱹᱜᱤᱫ ᱦᱟᱸᱜ ᱪᱟᱞᱟᱜ ᱠᱟᱱᱟᱞᱮ ᱚᱱᱟ ᱡᱟᱭᱜᱟ ᱧᱮᱞ ᱜᱮ᱾ ᱛᱟᱦᱮᱸ ᱦᱟᱛᱟᱲᱚᱜ ᱯᱮ ᱟᱯᱮ ᱫᱚ᱾ ᱟᱞᱮ ᱞᱮ ᱪᱟᱞᱟᱜ, ᱟᱞᱮ ᱯᱚᱨᱮ ᱞᱮ ᱪᱟᱞᱟᱣ ᱞᱮᱱ ᱜᱮ, ᱱᱩᱠᱩ ᱫᱚᱠᱚ ᱧᱮᱞ ᱟᱹᱜᱩ ᱠᱮᱜᱼᱟ, ᱱᱩᱠᱩ ᱠᱚ ᱟᱞᱮ ᱠᱚ ᱢᱮᱛᱟ ᱞᱮ ᱠᱟᱱᱟ, ᱟᱯᱮ ᱯᱮ ᱯᱚᱥᱚᱱᱫᱟᱜ ᱠᱷᱟᱱ ᱪᱟᱞᱟᱜ ᱟᱵᱚ, ᱵᱟᱠᱷᱟᱱ ᱫᱚ ᱱᱚᱛᱮ ᱨᱮᱜᱮ ᱱᱟᱜ᱾ ᱥᱚᱥᱢᱤ, ᱩᱱᱤ ᱫᱚ ᱵᱟᱭ ᱦᱤᱡᱩᱜ ᱠᱟᱱᱟ? ᱵᱟᱝ᱾ ᱥᱤᱵᱤᱞ ᱜᱮ ᱥᱚᱦᱚᱡ ᱠᱟᱱᱟ᱾ ᱟᱹᱰᱤ ᱥᱤᱵᱤᱞ᱾ ᱤᱧ ᱜᱩᱨᱤᱡ ᱜᱮᱢ ᱞᱟᱹᱭ ᱫᱟ᱾ ᱮᱴᱟ? ᱜᱟᱡᱟᱲ ᱜᱟᱡᱟᱲ ᱨᱮᱜᱮ ᱯᱤᱠᱱᱤᱠ ᱫᱚᱠᱚ ᱠᱚᱨᱟᱣᱟ ᱵᱟ ᱪᱮ? ᱦᱳᱭ᱾ ᱜᱟᱡᱟᱲ ᱜᱟᱡᱟᱲ ᱨᱮᱜᱮ᱾ ᱦᱮ ᱵᱷᱚᱜᱚᱵᱟᱱ, ᱚᱠᱟ ᱥᱮᱫ ᱨᱮ ᱢᱟ ᱵᱚᱱ ᱛᱟᱦᱮᱱᱟ? ᱡᱟᱭᱜᱟ ᱵᱟᱞᱮ ᱧᱟᱢ ᱞᱟᱜᱼᱟ᱾ ᱩᱱᱟᱹᱜ ᱢᱟᱨᱟᱝ ᱵᱩᱰᱤᱭᱟᱹ ᱨᱮ᱾ ᱩᱱᱟᱹᱜ ᱢᱟᱨᱟᱝ ᱡᱟᱭᱜᱟ ᱧᱮᱞ ᱫᱟᱲᱮᱭᱟᱜ ᱠᱟᱱᱟ ᱯᱮ ᱱᱚᱰᱮ᱾ ᱱᱚᱣᱟ ᱠᱚᱨᱮ ᱛᱟᱞᱟ ᱠᱚᱨᱮ ᱜᱮ ᱫᱩᱲᱩᱵ ᱥᱟᱱᱟᱧ ᱠᱟᱱᱟ᱾ ᱱᱚᱜᱼᱚ ᱱᱚᱣᱟ ᱠᱚᱨᱮ ᱯᱷᱟᱸᱠᱟ ᱧᱚᱜ ᱜᱮᱭᱟ ᱥᱮ? ᱱᱚᱜᱼᱚ ᱱᱚᱰᱮ, ᱱᱚᱰᱮ ᱜᱟᱹᱰᱤ ᱵᱚᱱ ᱟᱹᱜᱩᱭᱟ ᱵᱟᱠᱷᱟᱱ᱾ ᱴᱷᱤᱠ ᱵᱟ, ᱱᱚᱜᱼᱚ ᱱᱚᱰᱮ ᱯᱷᱟᱨᱪᱟ ᱜᱮᱭᱟ᱾ ᱟᱨ ᱱᱚᱰᱮ ᱜᱤᱫᱽᱨᱟᱹ ᱠᱷᱮᱞ ᱵᱟᱠᱷᱨᱟ ᱦᱚᱸ ᱴᱷᱤᱠ᱾ ᱦᱮᱡ ᱢᱟᱞᱮ ᱦᱮᱡ ᱮᱱᱟ, ᱵᱟᱴ ᱱᱚᱰᱮ ᱡᱟᱭᱜᱟ ᱧᱟᱢ ᱨᱮᱱᱟᱜ ᱯᱩᱨᱟᱹ ᱯᱨᱚᱵᱞᱮᱢ᱾ ᱟᱨ ᱡᱚᱛᱚ ᱠᱚ ᱟᱢᱮᱴ ᱪᱟᱵᱟ ᱟᱠᱟᱜᱼᱟ, ᱜᱚᱴᱟ ᱜᱮ ᱯᱩᱨᱟᱹ ᱟᱹᱰᱤ ᱥᱟᱸᱜᱮ ᱦᱚᱲ ᱠᱚᱠᱚ ᱦᱮᱡ ᱟᱠᱟᱱᱟ᱾ ᱱᱚᱛᱮ ᱨᱮ ᱧᱮᱞ ᱫᱟᱲᱮ ᱠᱚ ᱠᱟᱱᱟ ᱯᱮ᱾ ᱮ ᱛᱟᱱᱩ ᱵᱮᱵᱤ, ᱦᱮᱞᱳ, ᱦᱮᱞᱳ ᱵᱮᱵᱤ᱾ ᱦᱮᱞᱳ, ᱦᱮᱞᱳ ᱞᱟᱹᱭ ᱢᱮ᱾ ᱟᱨ ᱱᱟᱛᱮ ᱨᱮ ᱢᱮᱱᱟᱝ ᱟᱭᱩᱥ ᱱᱚᱰᱮ᱾ ᱟᱭᱩᱥ ᱵᱟᱹᱵᱩ, ᱦᱮᱞᱳ᱾ ᱟᱨ ᱱᱚᱛᱮ ᱨᱮ ᱴᱩᱭᱤᱝᱠᱤᱞ ᱧᱮᱞ ᱫᱟᱲᱮᱭᱟᱭ ᱠᱟᱱᱟ ᱯᱮ᱾ ᱟᱨ ᱥᱩᱭᱴᱤ, ᱥᱩᱭᱴᱤ ᱵᱮᱵᱤ, ᱥᱩᱭᱴᱤ᱾ ᱱᱩᱭ ᱫᱚ ᱫᱟᱹᱲ ᱵᱟᱲᱟ᱾ ᱚ, ᱯᱷᱟᱥᱴ ᱴᱟᱭᱤᱢ ᱧᱟᱯᱟᱢ ᱠᱟᱱᱟ ᱠᱚ ᱱᱩᱠᱩ ᱜᱤᱫᱽᱨᱟᱹ ᱛᱟᱞᱮ ᱫᱚ ᱡᱚᱛᱚ᱾ ᱧᱮᱞ ᱫᱟᱲᱮᱭᱟᱠᱚ ᱠᱟᱱᱟ ᱯᱮ᱾ ᱦᱟᱭ ᱯᱷᱟᱭ ᱠᱚ ᱫᱮ ᱱᱟ, ᱟᱭᱩᱥ ᱵᱷᱟᱭ ᱠᱚ ᱫᱮ, ᱟᱭᱩᱥ ᱵᱷᱟᱭ ᱠᱚ ᱵᱚᱞ ᱫᱤᱭᱚ, ᱛᱚᱢᱚ ᱵᱚᱞ ᱵᱤ ᱠᱟᱰᱤᱵᱟ᱾ ᱫᱤᱭᱚ, ᱫᱤᱭᱚ, ᱟᱢ ᱡᱟᱜᱟ ᱫᱤᱭᱚ᱾ ᱦᱚᱸ᱾ ᱠᱟᱞᱤ ᱠᱮᱢᱛᱤ ᱜᱚᱰᱟ ᱜᱚᱰᱤ ᱦᱚᱛᱩᱞᱮ ᱛᱟᱯᱚᱨᱮ᱾ ᱪᱚᱞᱚ, ᱜᱟᱹᱰᱤ ᱱᱮᱭ᱾ ᱛᱚ ᱢᱩ ᱵᱷᱟᱵᱩଥିଲି ᱥᱮᱯᱚᱴᱮ ᱜᱚᱞᱮ᱾ ᱚᱠᱟᱨᱮ ᱯᱷᱟᱭᱱᱟᱞ ᱞᱮᱱᱟ? ᱜᱟᱹᱰᱤ ᱨᱮ, ᱜᱟᱹᱰᱤ ᱨᱮ ᱵᱚᱥᱤ ᱠᱟᱛᱮ ᱚᱸᱰᱮ ᱠᱤᱱ ᱯᱷᱟᱭᱱᱟᱞ ᱟᱠᱟᱫ ᱟᱨ ᱠᱤᱱ ᱢᱮᱱᱟ ᱜᱟᱹᱰᱤ ᱨᱮ ᱫᱚ ᱵᱟᱵᱮ᱾ ᱥᱟᱢᱟᱱ ᱠᱚ ᱛᱟᱦᱞᱮ ᱱᱩᱠᱩ ᱫᱚᱠᱚ ᱤᱫᱤᱭᱮᱫᱼᱟ ᱦᱟᱸᱰᱮ᱾ ᱥᱚᱥᱢᱤᱛᱟ ᱛᱟᱞᱮ ᱦᱟᱱᱛᱮ ᱥᱟᱵ ᱠᱟᱜᱼᱟᱭ᱾ ᱪᱟᱞᱟᱜ ᱠᱟᱱ ᱚᱱᱠᱟᱛᱮ? ᱪᱚᱞᱚ᱾ ᱱᱚᱰᱮ ᱯᱟᱛᱲᱟ ᱠᱚ ᱫᱮᱞᱟ, ᱱᱚᱰᱮ ᱢᱮᱱᱟᱜᱼᱟ᱾ ᱫᱟᱠᱟ ᱰᱤᱯᱪᱤ ᱛᱟᱵᱚᱱ ᱫᱤᱯᱤᱞᱟ ᱪᱮ? ᱜᱷᱟᱜᱽᱨᱟ ᱢᱟᱨ ᱢᱮᱱᱟᱜ ᱠᱟᱜᱼᱟ᱾ ᱱᱚᱣᱟ ᱫᱟᱠᱟᱧ ᱤᱭᱟᱹ ᱞᱟᱹᱜᱤᱫ, ᱫᱤᱯᱤᱞ ᱞᱟᱹᱜᱤᱫ᱾ ᱚᱱᱤᱛᱟ, ᱛᱚᱵᱮ ᱤᱧ ᱜᱤᱧ ᱫᱤᱯᱤᱞᱮᱜᱼᱟ, ᱵᱟᱝ, ᱜᱷᱟᱜᱽᱨᱟ ᱢᱟᱨ ᱢᱮᱱᱟᱜ ᱠᱟᱜᱼᱟ᱾ ᱜᱷᱟᱜᱽᱨᱟ ᱟᱨᱦᱚᱸ ᱵᱚᱞ᱾ ᱦᱟᱸᱰᱮ ᱪᱮᱛᱟᱱ ᱨᱮ ᱤᱭᱟᱹ ᱵᱟᱡᱟᱜᱼᱟ᱾ ᱫᱟᱠᱟ ᱰᱤᱯᱪᱤ ᱫᱚ᱾ ᱚᱠᱟ ᱞᱮᱠᱟᱛᱮ ᱱᱩᱠᱤᱱ ᱵᱟᱱᱟᱨ ᱥᱟᱵ ᱠᱤᱱᱟ? ᱵᱟᱵᱩ, ᱪᱟᱞᱚ, ᱪᱟᱞᱚ, ᱪᱟᱞᱚ᱾ ᱠᱤᱪᱷᱩ ᱱᱟᱦᱤ᱾ ᱦᱚᱸ, ᱪᱟᱞᱚ᱾ ᱰᱟᱠᱛᱟᱨ ᱱᱟᱦᱤ᱾ ᱟᱪᱪᱷᱟ, ᱱᱚᱣᱟ ᱞᱩᱠ ᱫᱚ ᱟᱹᱰᱤ ᱵᱮᱥ ᱧᱮᱞᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱯᱷᱟᱭᱱᱟᱞᱤ ᱱᱚᱜᱼᱚ ᱱᱚᱰᱮ ᱞᱮ ᱰᱤᱥᱟᱭᱤᱰ ᱠᱮᱜᱼᱟ᱾ ᱱᱚᱰᱮ ᱫᱚ ᱮᱠᱪᱩᱭᱮᱞᱤ ᱯᱩᱨᱟᱹ ᱥᱟᱯᱷᱟ ᱜᱮᱭᱟ, ᱯᱷᱟᱨᱪᱟ ᱜᱮᱭᱟ᱾ ᱟᱨ ᱦᱮᱸ? ᱚᱠᱟ ᱴᱷᱮᱱ? ᱚᱸᱰᱮ ᱪᱮᱛᱟᱱ ᱨᱮ, ᱦᱟᱴ, ᱚᱸᱰᱮ ᱫᱚ ᱵᱟᱵᱚᱱ ᱫᱮᱡ ᱫᱟᱲᱮᱭᱟᱜᱼᱟ, ᱜᱤᱫᱽᱨᱟᱹ ᱠᱚᱠᱚ ᱧᱩᱨ ᱮᱢᱟᱱᱚᱜᱼᱟ᱾ ᱦᱮᱸ, ᱟᱢᱚᱨ ᱵᱚᱥᱤᱵᱮ᱾ ᱚ, ᱛᱩᱢᱟᱨ ᱵᱚᱥᱤᱵᱚ᱾ ᱩᱱᱠᱩ ᱫᱚ ᱮᱴᱟᱜ ᱴᱟᱭᱤᱯ, ᱛᱚᱵᱮ ᱟᱠᱚ ᱫᱚ ᱮᱴᱟᱜ ᱨᱮᱠᱚ ᱫᱩᱲᱩᱵ ᱵᱟᱲᱟᱜᱼᱟ᱾ ହଁ, ଆମର ଟାଣି ଆସ, ଏଇଟା ବ୍ୟାଗରେ ଅଛି ଆମର ଏଇଟା। ଏଇଠି ଅଛି ତ। ᱱᱚᱰᱮ ᱫᱟᱠᱟ ᱰᱮᱠᱪᱤ, ᱫᱷᱟᱱᱤ ᱟᱹᱜᱩ ᱠᱟᱭ ᱯᱩᱨᱟᱹ ᱯᱮᱨᱮᱡ᱾ ଏଇପଟେ ବସିବା ପାଇଁ ଦେଇছে ସେମାନଙ୍କୁ। ବସେଇ ରଖିଦେ ତ। ᱜᱟᱹᱰᱤ ᱚᱲᱟᱜ ᱦᱚᱸ ᱵᱟᱹᱱᱩᱜ ᱠᱷᱚᱱ, ᱠᱷᱚᱨᱟ ᱨᱮ ᱵᱚᱥᱚᱜ ᱨᱮ ᱦᱚᱸ᱾ ᱦᱚᱸ, ᱜᱟᱹᱰᱤ᱾ ᱢᱟᱱᱮ ᱵᱚᱥᱤଯିବା, ଆଉ ଟିକେ ହେଲେ ତ ଇଏ ହେଇଯିବ ବୋଧେ। ଟିକେ ଖାଲି। ᱟᱨ ᱱᱚᱛᱮ ᱨᱮᱯᱮ ᱧᱮᱞ ᱫᱟᱲᱮᱭᱟᱠᱚ ᱠᱟᱱᱟ, ᱱᱩᱠᱩ ᱱᱤᱭᱩᱡᱽ ᱵᱟᱞᱟ ᱠᱚ ᱦᱮᱡ ᱥᱮᱴᱮᱨ ᱟᱠᱟᱱᱟ᱾ ᱱᱩᱠᱩ ᱫᱚ ᱱᱤᱫᱟᱝᱠᱚ ᱴᱤᱵᱷᱤ ᱠᱟᱱᱟ, ᱱᱚᱣᱟ ᱫᱚ ᱱᱤᱫᱟᱝᱠᱚ ᱴᱤᱵᱷᱤ ᱪᱮᱱᱮᱞ ᱨᱮᱱ ᱨᱤᱯᱳᱨᱴᱟᱨ ᱠᱚᱠᱚ ᱦᱮᱡ ᱟᱠᱟᱱᱟ ᱱᱚᱰᱮ᱾ ᱛᱚ ᱟᱞᱮᱭᱟᱜ ᱱᱚᱰᱮ ᱠᱟᱹᱴᱤᱡ ᱱᱟᱦᱟᱜ ᱠᱚ ᱠᱩᱞᱤᱭᱮᱫ ᱞᱮᱭᱟ, ᱪᱮᱫ ᱞᱮᱠᱟ ᱯᱮ ᱵᱩᱡᱷᱟᱹᱣᱮᱫᱼᱟ ᱟᱯᱮ, ᱪᱮᱫ ᱞᱮᱠᱟ ᱫᱚ ᱵᱟᱝᱟ᱾ ᱛᱚ ᱟᱸᱡᱚᱢ ᱯᱮ ᱱᱟᱦᱟᱜ ᱱᱤᱛᱚᱝ ᱪᱮᱫ ᱪᱮᱫ ᱮᱱᱥᱟᱨ ᱱᱟᱦᱟᱜ ᱞᱤᱧ ᱮᱢᱮᱜᱼᱟ᱾ ᱛᱚ ᱢᱟᱲᱟᱝ ᱥᱮᱫ ᱟᱯᱮ ᱜᱮ ᱧᱮᱞ ᱯᱮ ᱛᱟᱵᱚ, ᱪᱚᱞᱚ᱾ ମୋ ନାଁ ହେଉଛି ଧାନିମଣି ମୁର୍ମୁ। ଆଉ ଆମେ ଆସିଛୁ, ଭୁବନେଶ୍ୱରରେ ଆସିଛୁ, ବଟ୍ ଆମର ଘର ହେଉଛି ମୟୂରଭଞ୍ଜ। ଆଉ ଆମେ ଏଠି ଆଜି ଝୁମକା ଡ୍ୟାମ୍କୁ ଆସିଛୁ, ଆଉ ବହୁତ ଲୋକ ବି ଆସିଛନ୍ତି, ବହୁତ ମଜା ଲାଗୁଛି। ଆଉ ଏଇଟା ଆମେ ଫାର୍ଷ୍ଟ ନ୍ୟୁ ଇୟର ଫାର୍ଷ୍ଟ ପିକନିକ୍ କରୁଛୁ, ଆଉ ବହୁତ ଭଲ ଲାଗୁଛି। ଫ୍ୟାମିଲି ମାନଙ୍କ ସହିତ ଆସିଛୁ, ଆଉ ଲୋକମାନେ ବି ଆସିଛନ୍ତି, ଆଉ ବହୁତ ଭଲ ଲାଗୁଛି। ଆଉ ଏମାନେ ବି ଫାର୍ଷ୍ଟ ଟାଇମ୍ ଆସିଛୁ ଆଉ। ନମସ୍କାର। ଆଉ ମୋ ନାଁ ହେଉଛି ସସ୍ମିତା। ନମସ୍କାର। ଆଉ ମୋ ନାଁ ହେଉଛି ସସ୍ମିତା ହାଁସଦା। ଆଉ ଆମେ ଏଇଠି ଭୁବନେଶ୍ୱରରୁ ହିଁ ଆସିଛୁ। ଆମ ଘର ବି ମୟୂରଭଞ୍ଜରେ ହିଁ। ଆଉ ଏଇଠି ଆସିଛୁ, ଫ୍ୟାମିଲି ସହିତ ମିଶିକି ଆସିଛୁ। ଆଉ ଫାର୍ଷ୍ଟ ଟାଇମ୍ ଝୁମକାକୁ ଆସିଛୁ। ଆଉ ବହୁତ ଭଲ ଲାଗୁଛି। ଆଉ ଏଇଠି ସମସ୍ତେ ବହୁତ ଲୋକ ଆସିଛନ୍ତି ସୁଧି ପିକନିକ୍ କରିବା ପାଇଁ। ତ ଆମେ କିନ୍ତୁ ଘରୁ ସବୁ ବନେଇକି ନେଇ ଆସିଛୁ। ଆମେ ଏଇଠି ଖାଇକି ଏନ୍ଜୟ କରିବୁ ଆଉ। ଆଉ ଧନ୍ୟବାଦ ଆପଣଙ୍କୁ ବି। ମ୍ୟାଡ଼ାମ, ସମସ୍ତେ ଟିକେ ମିଶିକି ସମସ୍ତଙ୍କୁ ଶୁଭେଚ୍ଛା, ଶୁଭକାମନା। ହଁ। ଯିବା, ରୋଲିଂ, ଆକ୍ସନ। ଧର, ଧର। ଯିବା, ହଁ। ଏଇଠି କ୍ୟାମେରାକୁ ନା। ହଲାନି। ଶୁଭକାମନା, ହାପି ନ୍ୟୁ ଇୟର କହିଦେଇଥାନ୍ତ ନା। ବାସ୍, ବାସ୍, ରେଡି? ଯିବା, ରୋଲିଂ। Happy New Year, all of you. ᱟᱨ ᱱᱚᱛᱮ ᱨᱮ ᱛᱟᱞᱮ ᱵᱷᱟᱭ ᱠᱚᱨᱟᱣᱮᱫᱼᱟᱭ ᱥᱟᱞᱟᱰ᱾ ᱥᱟᱞᱟᱰ ᱵᱮᱱᱟᱣ ᱪᱟᱹᱞᱩ ᱟᱠᱟᱱᱟ ᱱᱚᱛᱮ ᱨᱮᱫᱚ, ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱨᱮ ᱱᱩᱠᱩ ᱠᱚ ᱫᱩᱲᱩᱵ ᱟᱠᱟᱱᱟ, ᱧᱮᱞ ᱫᱟᱲᱮᱭᱟᱠᱚ ᱠᱟᱱᱟ ᱯᱮ ᱪᱮᱫ ᱞᱮᱠᱟ᱾ ᱵᱮᱵᱤ, ᱫᱩᱲᱩᱵ ᱠᱟᱛᱮ ᱫᱟᱜ ᱧᱩᱭ ᱢᱮ᱾ ᱮᱢᱟᱭ ᱢᱮ ᱭᱳ, ᱛᱟᱱᱩ ᱟᱡ ᱮ ᱞᱟᱜᱟᱣᱟ, ᱮᱢᱟᱭ ᱢᱮ᱾ ᱞᱟᱜᱟᱣ ᱢᱮ ᱵᱮᱵᱤ, ᱛᱟᱱᱩ ᱞᱟᱜᱟᱣ, ᱞᱟᱜᱟᱣ, ᱞᱟᱜᱟᱣ ᱜᱚᱫ ᱢᱮ ᱢᱟ᱾ ᱱᱚᱰᱮ ᱞᱟᱜᱟᱣ ᱢᱮ, ᱞᱟᱜᱟᱣ ᱢᱮ᱾ ᱱᱚᱛᱮ ᱫᱤᱫᱤ ᱫᱟᱜ ᱧᱩᱭᱮᱫᱼᱟᱭ, ᱫᱟᱜ᱾ ᱟᱨ ᱱᱚᱛᱮ ᱨᱮ ᱱᱩᱠᱤᱱ ᱫᱚ ᱫᱟᱠᱟ ᱠᱤᱱ ᱞᱩᱭᱮᱫᱼᱟ ᱛᱟᱞᱮ᱾ ᱱᱚᱦᱚᱞᱮ ᱯᱷᱩᱲᱩᱜ ᱨᱮ ᱱᱚ ᱫᱮᱠᱤ ᱤᱭᱟᱹ ᱪᱷᱩᱣᱟ ᱢᱟᱱ ᱠᱚ ᱱᱚᱛᱮ ᱛᱟᱞᱮ ᱚᱱᱤᱛᱟ ᱵᱚᱸᱜᱟ ᱞᱟᱹᱜᱤᱫ ᱛᱮ ᱛᱟᱭᱟᱨ ᱟᱠᱟᱱᱟᱭ᱾ ᱱᱚᱛᱮ ᱠᱟᱹᱴᱤᱡ ᱵᱚᱸᱜᱟ ᱡᱚᱜᱟᱭ ᱠᱚᱣᱟᱭ ᱱᱚᱰᱮ ᱟᱞᱮ ᱥᱟᱶ ᱯᱟᱪᱮᱫ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱱᱚᱜᱼᱚᱭ ᱛᱟᱨᱟ ᱥᱚᱥᱢᱤᱛᱟ ᱡᱤᱞ᱾ ସମସ୍ତଙ୍କ ପାଇଁ ଗୋଟେ ଗୋଟେ, ଆଉ ଗୋଟେ ଫୁଡ଼ୁ ନେଇ ଆସିବ। ଆରେ, ଇଏ କୋଉଥିରେ ଖାଇବ, ସୁଇଟି? ଦିଅ, ଦିଅ। ହଁ? ସୁଇଟି କୋଉଥିରେ ଖାଇବ? ସୁଇଟି, ପାତଳା ରେ କିଛି ନାହିଁ। ହାଡ଼ ବି ଯୋଉଟା ଥିବ। ହାଡ଼ ବି ଯୋଉଟାରେ ଥିବ। ହାଡ଼ ବାଲା। ହଁ, ଆଉ ରୁହ। ଇଏ ଖାଇବନି କି? ତନୁ ଖାଇବନି କି? ଖାଇବ, ଖାଇବ, କାଢୁଛି ଗୋଟେ ଜାଗାରେ। ଆଳୁ ତ ଗୋଟେ ଜାଗାରେ ତରକାରୀ କାଢୁଛି। ଚ୍ୟାନେଲ କେବେ ଟେଲିକାଷ୍ଟ କରିବ ଏଇଟା? ସେ ନମ୍ବରଟା, ଲିଙ୍କଟା ସେୟାର କରିଦେବେ। ହଁ, କହିଛନ୍ତି ନା? ତୁମର ନେଇଛନ୍ତି ନା ହ୍ୱାଟ୍ସଆପ୍? ତୁମେ ନେଇଛ ନା ହ୍ୱାଟ୍ସଆପ୍ ନମ୍ବର? ମୁଁ ତାଙ୍କ ନମ୍ବରଟା ରଖିଛି। ଆଚ୍ଛା। ହଁ। ଗୋଟେ ଜାଗାରେ ସମସ୍ତଙ୍କ ତରକାରୀ କାଢିଦେଉଛି, ହଁ? ନା କଣ? ᱵᱚᱸᱜᱟ ᱦᱩᱭ ᱠᱮᱜᱼᱟᱢ? ᱢᱟᱥᱮ ᱵᱚᱸᱜᱟ ᱜᱚᱫ ᱢᱮ ᱪᱮᱫ ᱞᱮᱠᱟ? ᱚᱠᱟ ᱥᱮᱫ? ᱪᱟᱸᱫᱚ ᱨᱟᱠᱟᱵ ᱦᱟᱱᱛᱮ? ᱵᱮᱲᱟ ᱨᱟᱠᱟᱵ ᱫᱚ᱾ ᱱᱚᱛᱮ ᱨᱮ ᱦᱟᱹᱥᱩᱨᱚᱜ ᱠᱟᱱ ᱫᱚᱭ᱾ ᱦᱳᱭ, ᱱᱚᱛᱮ᱾ ᱱᱚᱛᱮ, ᱱᱚᱛᱮ, ᱱᱚᱛᱮ᱾ ᱦᱟᱱᱮ, ᱦᱟᱱᱮ, ᱤᱭᱟᱹ ᱧᱮᱞ ᱯᱮ᱾ ᱮᱨᱳᱯᱞᱮᱱ᱾ ᱮᱨᱳᱯᱞᱮᱱ, ᱦᱚᱸ᱾ ᱱᱚᱰᱮ ᱮᱠᱪᱩᱭᱮᱞᱤ ᱤᱭᱟᱹ ᱥᱩᱨ ᱫᱷᱟᱨᱟ ᱜᱮᱭᱟ ᱥᱮ᱾ ᱞᱟᱡ ᱠᱚ ᱵᱚᱦᱚᱜ ᱠᱚ ᱟᱞᱚ ᱦᱟᱹᱥᱩ ᱞᱮᱢᱟ᱾ ᱛᱷᱩᱢ ᱛᱷᱟᱢ ᱞᱟᱡ ᱠᱚ ᱵᱚᱦᱚᱜ ᱠᱚ ᱟᱞᱚ ᱦᱟᱹᱥᱩ ᱞᱮᱢᱟ᱾ ᱟᱨ ᱟᱨ ᱦᱟᱱᱟ ᱠᱚᱫᱚ ᱱᱟᱦᱟᱜ ᱟᱵᱚ ᱵᱚᱱ ᱵᱚᱸᱜᱟ ᱠᱟᱜᱼᱟ᱾ ᱦᱳᱭ᱾ ᱥᱮ ᱰᱟᱹᱞᱤ ᱠᱚ ᱠᱚᱴᱟ ᱠᱚᱫᱚ ᱵᱟᱥᱮ᱾ ᱦᱳᱭ᱾ ᱟᱹᱰᱤ ᱵᱟᱝ ᱴᱷᱤᱠ ᱫᱚ, ᱤᱧ ᱢᱟ ᱞᱟᱸᱫᱟ ᱥᱟᱱᱟ ᱠᱤᱧᱟ, ᱩᱱᱟᱹᱜ ᱱᱟᱨᱵᱷᱟᱥ ᱵᱩᱡᱷᱟᱹᱣ ᱮᱱᱟ, ᱟᱪᱚᱢᱠᱟ ᱵᱷᱤᱰᱤᱭᱳ᱾ ᱱᱤᱡᱮ ᱫᱚ ᱟᱢ ᱚᱠᱟ ᱞᱮᱠᱟ ᱴᱷᱤᱠᱮᱢ ᱵᱩᱡᱷᱟᱹᱣᱟ, ᱚᱱᱠᱟᱢ ᱠᱚᱨᱟᱣᱟ᱾ ᱦᱳᱭ, ᱦᱩᱭᱱᱟ᱾ ᱪᱮᱫ ᱵᱟᱠᱷᱮᱬ ᱠᱮᱜᱼᱟ, ᱵᱟᱢ ᱞᱟᱹᱭ ᱞᱮᱫᱟ? ᱪᱮᱫ ᱡᱟᱹᱱᱩᱢ? ᱱᱚᱜᱼᱚᱭ ᱱᱚᱣᱟ ᱡᱟᱹᱱᱩᱢ ᱢᱮᱱᱟᱜᱼᱟ᱾ ᱢᱚᱱᱮ ᱨᱮ᱾ ᱢᱚᱱᱮ ᱨᱮ᱾ ᱡᱚᱛᱚ ᱦᱚᱲ ᱞᱟᱹᱜᱤᱫ ᱫᱚ᱾ ᱱᱚᱰᱮ ᱡᱟᱦᱟᱸᱭ ᱜᱮ ᱯᱤᱠᱱᱤᱠ ᱥᱯᱚᱴ ᱦᱮᱡ ᱟᱠᱟᱱᱟ ᱠᱚ ᱱᱚᱰᱮ, ᱡᱚᱛᱚ ᱦᱚᱲ ᱞᱟᱹᱜᱤᱫ ᱵᱟᱪᱮ ᱵᱮᱥ ᱛᱮᱜᱮ᱾ ᱵᱮᱥ ᱨᱮᱜᱮ ᱠᱚ ᱡᱚᱢ, ᱵᱮᱥ ᱵᱟᱠᱚ ᱛᱟᱦᱮᱸ ᱵᱮᱥ ᱡᱚᱢ ᱠᱟᱛᱮ ᱵᱮᱥ ᱠᱟᱛᱮ ᱠᱚ ᱨᱩᱣᱟᱹᱲ ᱢᱟ᱾ ᱞᱟᱡ ᱠᱚ ᱪᱮᱫ ᱠᱚ ᱟᱞᱚ ᱠᱚ ᱨᱩᱣᱟᱹᱲ ᱢᱟ᱾ ᱦᱮᱸ᱾ ᱱᱩᱠᱩ ᱜᱤᱫᱽᱨᱟᱹ ᱠᱚ ᱢᱟᱲᱟᱝ ᱮᱢ ᱪᱟᱵᱟ ᱠᱚᱣᱟᱞᱮ᱾ ᱪᱮᱫ ᱠᱚ ᱫᱮᱠᱷᱟᱣ ᱮᱫᱼᱟ, ᱩᱱᱠᱩ ᱟᱞᱚ ᱠᱚ ᱦᱤᱡᱩᱜᱼᱟ᱾ ᱟᱨ ᱱᱤᱛᱚᱜ ᱮᱠᱪᱩᱭᱮᱞᱤ ᱤᱭᱟᱹ ᱩᱱᱠᱩ ᱚᱠᱟ ᱪᱤᱞᱤ ᱠᱟᱱᱟ? ᱱᱤᱱᱫᱟ, ᱪᱤᱞᱤ ᱴᱤᱵᱷᱤ? ᱛᱚᱵᱮ ᱫᱚ ᱪᱟᱞᱵᱟᱴᱟᱱᱤ ᱮᱛᱮ ᱨᱤᱴᱤᱠ ᱱᱤᱭᱩᱡᱽ, ᱚᱠᱚᱭ ᱦᱚᱲ ᱛᱚ ᱠᱟᱛᱷᱟ ᱞᱟᱹᱭ᱾ ᱮᱠᱪᱩᱭᱮᱞᱤ ᱱᱤᱭᱩᱡᱽ ᱪᱮᱱᱮᱞ ᱵᱟᱞᱟ ᱱᱤᱛᱚᱜ ᱜᱮᱠᱚ ᱦᱮᱡ ᱞᱮᱱᱟ ᱛᱟᱦᱮᱸ ᱫᱚ, ᱟᱫᱚ ᱤᱭᱟᱹ ᱪᱤᱞᱤ ᱩᱱᱠᱩ ᱴᱤᱵᱷᱤ ᱤᱭᱟᱹ ᱵᱟᱞᱟ? ᱱᱤᱱᱫᱟᱱ ᱥᱮ ᱪᱮᱫ ᱞᱮᱠᱟ? ᱱᱚᱣᱟ ᱱᱤᱱᱫᱟᱱ ᱯᱷᱟᱥᱴ ᱴᱟᱭᱤᱢ ᱤᱧ ᱟᱸᱡᱚᱢᱮᱫᱼᱟ᱾ ᱤᱧ ᱦᱚᱸ ᱱᱚᱣᱟ ᱫᱚ ᱵᱚᱞᱮ ᱯᱷᱟᱥᱴ᱾ ᱱᱤᱱᱫᱟ ᱠᱚ ᱥᱮ ᱪᱮᱫ ᱞᱮᱠᱟ? ᱱᱤᱱᱫᱟᱱ ᱠᱚ? ᱱᱚᱱᱫᱤᱜᱷᱳᱥ᱾ ᱱᱚᱱᱫᱤᱜᱷᱳᱥ ᱫᱚ ᱵᱟᱝ ᱠᱟᱱᱟ᱾ ᱱᱤᱱᱫᱟᱱ ᱠᱚ, ᱦᱚᱸ, ᱱᱤᱱᱫᱟᱱ ᱠᱚ ᱴᱤᱵᱷᱤ ᱠᱷᱚᱱ ᱠᱚ ᱦᱮᱡ ᱞᱮᱱᱟ ᱟᱨ ᱟᱞᱮᱭᱟᱜ ᱱᱟᱥᱮᱱᱟᱜ ᱤᱱᱴᱟᱨᱵᱷᱤᱭᱩ ᱞᱮᱠᱟ ᱠᱚ ᱤᱫᱤ ᱠᱟᱜᱼᱟ᱾ ᱤᱫᱤ ᱠᱮᱜᱼᱟ, ᱦᱮᱸ ᱪᱮ, ᱟᱫᱚ ᱪᱮᱫ ᱞᱮᱠᱟ ᱯᱮ ᱵᱩᱡᱷᱟᱹᱣᱮᱫᱼᱟ ᱢᱮᱱᱛᱮ ᱱᱚᱰᱮ ᱦᱮᱡ ᱠᱟᱛᱮ? ᱱᱚᱰᱮ ᱠᱚ ᱦᱮᱡ ᱞᱮᱱᱟ ᱛᱟᱦᱮᱸ ᱫᱚ᱾ ᱟᱨ ᱚᱱᱟᱜᱮ ᱱᱟᱦᱟᱜ, ᱚᱱᱟ ᱦᱚᱸᱞᱮ ᱫᱮᱠᱷᱟᱣ ᱟᱯᱮᱭᱟ ᱱᱟᱦᱟᱜ, ᱚᱠᱟ ᱪᱮᱱᱮᱞ ᱨᱮ᱾ ᱦᱳᱭ, ᱚᱠᱟ ᱪᱮᱱᱮᱞ ᱡᱟᱦᱟᱸ ᱛᱤᱥᱚᱜ ᱠᱚ ᱟᱲᱟᱜᱟ ᱱᱟᱦᱟᱜ᱾ ᱱᱤᱦᱟᱹᱛᱤ ᱞᱤᱝᱠ ᱱᱟᱦᱟᱜ ᱞᱤᱧ ᱥᱮᱭᱟᱨ ᱠᱟᱜᱼᱟ, ᱢᱟᱱᱮ ᱤᱭᱟᱹ ᱰᱤᱥᱠᱨᱤᱯᱥᱚᱱ ᱨᱮ ᱱᱟᱦᱟᱜ ᱮᱢ ᱠᱟᱜᱼᱟ ᱱᱟᱦᱟᱜ ᱞᱤᱧ, ᱟᱨ ᱪᱮᱫ ᱪᱮᱫ ᱟᱨ ᱧᱮᱞ ᱯᱮ ᱱᱟᱦᱟᱜ ᱵᱟᱝ? ᱧᱮᱞ ᱯᱮ ᱢᱟᱲᱟᱝ ᱥᱮᱫ, ᱦᱳᱭ᱾ ᱟᱨ ᱡᱚᱛᱚ ᱜᱮ ᱴᱷᱤᱠ ᱴᱷᱟᱠ ᱜᱮᱭᱟ ᱵᱟᱝ? ᱡᱚᱛᱚ ᱴᱷᱤᱠ ᱴᱷᱟᱠ᱾ ᱱᱤᱛᱚᱜ ᱵᱤᱴᱤ ᱛᱟᱠᱚ ᱫᱟᱠᱟ ᱠᱚ ᱡᱚᱢ ᱞᱟᱹᱜᱤᱫ᱾ ᱛᱟᱯᱚᱨᱮ ᱟᱞᱮ ᱦᱚᱸᱞᱮ ᱡᱚᱢᱟ᱾ ᱢᱟ ᱛᱚᱵᱮ᱾ ᱢᱟ ᱛᱚᱵᱮ, ᱦᱮᱸ ᱪᱮ᱾ ᱦᱳᱭ, ᱟᱨ ᱫᱟᱠᱟ ᱡᱚᱢ ᱪᱮᱫ ᱠᱚᱞᱮ ᱢᱮᱱ ᱤᱫᱤ ᱟᱠᱟᱫᱼᱟ ᱱᱟᱦᱟᱜ, ᱫᱮᱠᱷᱟᱣ ᱟᱯᱮᱭᱟᱞᱤᱧ ᱱᱟᱦᱟᱜ ᱢᱟᱲᱟᱝ ᱥᱮᱫ᱾ ᱡᱟᱹᱱᱩᱢ ᱜᱚᱰᱟ ᱱᱟ᱾ ᱯᱟᱯᱟ, ᱯᱟᱯᱟ᱾ ᱴᱮᱥᱴᱤ᱾ ᱦᱚᱸ, ᱴᱮᱥᱴᱤ᱾ ᱯᱟᱯᱟ ᱚᱪᱤ ᱟᱢᱟᱜ ᱤᱭᱟᱹ ᱨᱮ᱾ ᱛᱚᱨᱠᱟᱨᱤ᱾ ᱦᱮᱸ᱾ ᱴᱮᱥᱴᱤ᱾ ᱱᱚᱰᱮ ᱱᱤᱛᱚᱜ ᱫᱚ ᱜᱤᱫᱽᱨᱟᱹ ᱠᱚ ᱮᱢ ᱦᱩᱭᱩᱜ ᱠᱟᱱᱟ᱾ ᱮᱠᱪᱩᱭᱮᱞᱤ ᱱᱩᱠᱩ ᱠᱚ ᱡᱚᱢ ᱦᱩᱭ ᱞᱮᱠᱷᱟᱱ ᱟᱞᱮ ᱞᱮ ᱡᱚᱢ ᱫᱟᱨᱟᱭᱟ, ᱦᱳᱭ᱾ ᱵᱟᱠᱷᱟᱱ ᱱᱩᱠᱩ ᱯᱩᱨᱟᱹ ᱵᱟᱠᱚ ᱡᱚᱢ ᱦᱚᱪᱚ ᱟᱞᱮᱭᱟ ᱱᱟᱦᱟᱜ᱾ ᱱᱚᱣᱟ? ᱱᱮ, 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 ᱱᱮ᱾ ᱠᱷᱟᱣ ᱱᱮ᱾ ᱴᱤᱠᱮ, ᱴᱤᱠᱮ, ᱠᱤᱪᱷᱩ ᱟᱵᱟᱨ᱾ ᱟᱨᱮ, ᱢᱚᱪᱟ ᱨᱮ ᱥᱟᱢᱟᱝ ᱢᱟ᱾ ᱱᱚᱛᱮ ᱱᱚ᱾ ଆମକୁ ଯୋଉ ଟ୍ୱିଙ୍କଲ ଯା, ଆଣ୍ଟି ଖୁଆଇଦେବ। ଆସ, ଆସ। ନିଜେ ଖାଇବ। ସେ ବଡ଼ ହେଇଗଲାଣି, ସେ ବଡ଼ ହେଇଗଲାଣି। ᱟᱨ ᱧᱮᱞ ᱫᱟᱲᱮᱭᱟᱜ ᱠᱟᱱ ᱯᱮ, ᱱᱚᱰᱮ ᱥᱟᱞᱟᱰ ᱢᱮᱱᱟᱜ ᱛᱟᱞᱮ, ᱥᱟᱞᱟᱰ ᱵᱮᱱᱟᱣ ᱠᱟᱜ ᱠᱤᱱ ᱵᱷᱟᱭ ᱛᱤᱠᱤᱱ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ଏବେ ଭଲ ଲାଗୁଛି, ଠିକ ଲାଗୁଛି। ଏଠି, ଏଠି ହ୍ୟାଣ୍ଡସେକ୍ କରିଦିଅ ନା, ଆଣ୍ଟିଙ୍କ ସହିତ ହ୍ୟାଣ୍ଡସେକ୍ କରିଦିଅ। ହ୍ୟାଣ୍ଡସେକ୍। ᱫᱟᱠᱟ᱾ ᱱᱚᱜᱼᱚᱭ᱾ ᱟᱨ ᱫᱮᱠᱷᱟ ᱡᱚᱝ ᱢᱮᱥᱮ, ᱥᱚᱥᱢᱤᱛᱟ᱾ ଦେଇନାହାନ୍ତି। ହଁ। ତ ସେ କହୁଛନ୍ତି, ପଚାର, ଏଇଟା କଣଟା? ଏଇଟା ହଉଛି ଖଟା। ହଁ। ତ ସିଏ କହୁଛି, ହଉ, ମତେ ବି କଟା ଟିକେ ଦିଅ। କଟା ଟିକେ, ହଁ, ହଁ। ଓହୋ। ᱦᱟᱱᱛᱮ ᱨᱮ ᱟᱡ ᱵᱟᱵᱟ ᱛᱟᱹᱠᱤᱱ ᱠᱷᱮᱞ ᱠᱟᱱᱟ ᱠᱤᱱ᱾ ᱥᱩᱭᱴᱤ ᱟᱨ ᱟᱡ ᱵᱟᱵᱟ᱾ ᱢᱟᱨᱵᱚᱞ ᱠᱷᱮᱞᱟ ᱪᱟᱹᱞᱩ ᱟᱠᱟᱱᱟ᱾ ᱥᱩᱭᱴᱤ᱾ ᱱᱚᱰᱮ ᱛᱟᱞᱮ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱪᱤᱠᱮᱱ᱾ ᱱᱚᱜᱼᱚᱭ ᱛᱚᱨᱟ ᱥᱚᱥᱢᱤᱛᱟ ᱵᱮᱱᱟᱣ ᱠᱟᱜᱼᱟᱭ ᱢᱚᱥᱛ᱾ ᱟᱨ ᱱᱚᱰᱮ ᱫᱚ ᱠᱷᱚᱴᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱠᱷᱚᱴᱟ᱾ ᱱᱚᱰᱮ ᱰᱟᱞᱤ ᱧᱮᱞ ᱫᱟᱲᱮᱭᱟᱜ ᱠᱟᱱᱟ ᱯᱮ, ᱱᱚᱰᱮ ᱫᱚ ᱰᱟᱞᱤ ᱢᱮᱱᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱯᱟᱯᱚᱲ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱛᱟᱹᱱᱩ ᱢᱮᱱᱟᱜᱼᱟ᱾ ᱛᱟᱹᱱᱩ ᱢᱮᱱᱟᱜᱼᱟ ᱱᱚᱰᱮ᱾ ᱟᱨ ᱢᱤᱫ ᱫᱷᱟᱣ ᱱᱮᱠᱥᱴ, ᱱᱚᱣᱟ ᱫᱚ ᱥᱟᱰᱮᱱ ᱯᱞᱟᱱ ᱦᱩᱭ ᱟᱠᱟᱱᱟ, ᱦᱮᱸ ᱪᱮ? ᱱᱚᱣᱟ ᱫᱚ ᱵᱤᱫᱟᱹᱭ ᱵᱟᱠᱷᱨᱟ᱾ ᱵᱤᱫᱟᱹᱭ ᱵᱟᱠᱷᱨᱟ, ᱦᱮᱸ ᱪᱮ? ᱟᱨ ᱦᱤᱡᱩᱜ ᱡᱚᱠᱷᱚᱱ ᱢᱟ ᱟᱹᱣᱨᱤ ᱦᱩᱭᱩᱜᱼᱟ, ᱦᱮᱸ ᱪᱮ? ᱦᱤᱡᱩᱜ ᱡᱚᱠᱷᱚᱱ, ᱢᱟᱱᱮ, ᱡᱟᱱᱩᱣᱟᱨᱤ, ᱦᱚᱸ, ᱡᱟᱱᱩᱣᱟᱨᱤ 1st ᱨᱮ ᱱᱟᱦᱟᱜ ᱵᱚᱱ ᱠᱚᱨᱟᱣᱟ᱾ ᱯᱷᱮᱨᱣᱮᱞ᱾ ᱯᱷᱮᱨᱣᱮᱞ᱾ ᱦᱚᱸ᱾ ᱟᱨ ᱦᱚᱲ ᱠᱚᱯᱮ ᱧᱮᱞ ᱫᱟᱲᱮᱭᱟᱠᱚ ᱠᱟᱱᱟ, ᱱᱚᱛᱮ ᱨᱮ ᱱᱤᱛᱚᱝ ᱯᱩᱨᱟᱹ ᱢᱮᱱᱟᱜ ᱠᱚᱣᱟ, ᱱᱚᱣᱟ ᱠᱚᱨᱮ ᱜᱚᱴᱟ ᱢᱮᱱᱟᱜ ᱠᱚᱣᱟ, ᱦᱟᱱᱛᱮ ᱨᱮᱦᱚᱸ ᱧᱮᱞ ᱫᱟᱲᱮᱭᱟᱜ ᱠᱟᱱᱟ ᱯᱮ, ᱱᱚᱛᱮ ᱨᱮᱦᱚᱸ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱚᱱᱤᱛᱟ ᱛᱟᱞᱮ ᱫᱟᱠᱟ ᱫᱚᱭ ᱞᱩᱭᱟ ᱟᱨ ᱤᱧ ᱪᱮᱫ ᱤᱧ ᱞᱩᱭᱟ, ᱦᱟᱯᱮᱧ ᱟᱹᱜᱩ ᱞᱮᱜᱮ᱾ 3 ବର୍ଷ ହେଲା ନା? ତାହେଲେ ଶୁଖିବ ଧୀରେ ଧୀରେ ସେ। ଆକ୍ଚୁଆଲି ନାଇଁ, କଥାଟା ଟିକେ। ᱱᱚᱛᱮ ᱨᱮ ᱱᱚᱜᱼᱚᱭ ବଢ଼ିଆଟା ବି ରିଟେକ୍ କରୁଛି। ବଢ଼ିଆଟା ବି ରିଟେକ୍ କରୁଛି। ସେଇଟା ତ। କହୁଛି ଗୋଟେ କରିକି ସେୟାର କରିଦିଅ ଦି ଜଣ। କେତେବେଳେ ସେୟାର କରିବା ପାଇଁ ଟାଇମ୍ ହବ କି ନାହିଁ? ଭିଜିବ। ହଁ, ଆଗ ସେ ଗ୍ଲାସ ଧର, ରଖ। ପାଣି ଆଉ ଢାଳି ହବ। ନା, ତ ଠିକ ଅଛି ତ। ଗ୍ଲାସ ପାଣି ତାଠୁ ଦୂରେ ରଖ। ᱚᱠᱚᱭ ᱡᱚᱠᱷᱟᱨ ᱤᱭᱟᱹ ᱛᱟᱱᱩ ᱫᱚ ᱵᱟᱭ ᱵᱟᱲᱟᱭ ᱫᱚ ᱫᱟᱜ ᱧᱩ ᱫᱚ, ᱩᱱᱤ ᱫᱚ ᱜᱤᱞᱟᱹᱥ ସେ ମାଗିବ ପାଣି ଆଉ ଢାଳି ହେଇଯିବ। ଇଏ ବି ଡ୍ରେସ୍ ଖୋଲିବାକୁ ଚାହୁଁଛି। ଏଇ, କୋଉ ଡ୍ରେସ୍? ରେବି ᱫᱚ ᱩᱱᱤ ᱫᱚ ᱞᱚᱦᱚᱫ ᱮᱱ ᱫᱚᱭ᱾ ଭିଜେଇଦେଲା ଯେ ଡ୍ରେସଟା। ତମେ ବାଢ଼ ନା, କିଛି ନାହିଁ, ଯିଏ ବି ବନେଇଥାଉ ବାଢ଼ିବାର କଣ ଅଛି? ପାପଡ଼ ନୂଆ ଦୋ। ଘାଣ୍ଟ ଧାନି ହେଲେ ବାଢ଼ିବ ଆଉ। ହଁ, ମୁଁ ବାଢ଼ି ଦଉଛି। କଣ ଲାଜ କରିବ? କଣ ଲାଜ କରିବ? ଅନିତା ଲାଜ କରୁଛ? ହଁ, ପୁରା ଲାଜ। ଓହୋ, ଚଲେ। ଆଚ୍ଛା, ଏଥିରେ ଲୁଣ ଫୁଣ ହେଇଛି ନା? ହଁ, ହଁ। ଭିତରେ କିଛି ହବନି, ନିଶା ଛାଡ଼ି ଯାଇଥିବ ନା? କେଜାଣି? କେଜାଣି? ଆଉ ଏଇଟାରେ ତୁମେ ରିସ୍କ ନିଅନି ବାବା। ବାହାର କରିଦେବି? ହଁ, ସେ ବ୍ୟାଗରୁ ଭଲସେ ଇଏ କରିହବନି ନା। କି ନାଇଁ? ହଉ। ଚିକେନ। ଆଚ୍ଛା, ଡାଲି ଭାତ ଡାଲି। ଡାଲି ଭାତ ଡାଲି। ପରେ ବସିକି। ସେଇଠି ପାଣି ଅଛି। ᱚᱱᱛᱮ ᱨᱮᱜᱮ, ᱟᱠᱚ ᱥᱮᱱ ᱨᱮ᱾ ᱱᱚᱜᱼᱚ ᱱᱚᱛᱮ ᱨᱮ ᱵᱟᱠᱷᱟᱡ, ᱱᱚᱜᱼᱚ ᱱᱚᱛᱮ᱾ ᱦᱳᱭ, ᱱᱚᱰᱮ ᱫᱩᱲᱩᱵ ᱢᱮ, ᱚᱱᱛᱮ ᱯᱟᱛᱲᱟ ᱟᱨ ᱠᱟᱹᱴᱤᱡ ᱤᱭᱟᱹ ᱧᱚᱜᱚᱜᱼᱟ᱾ ᱩᱱᱤ ᱢᱚᱡᱽ᱾ ପାଣି ତମେ ଧରନି, ଆହୁରି ଭିଜି ଯିବ, ପାଣି ଢାଳିଦେବ, ଆହୁରି ଡ୍ରେସଟା କୋଉଠୁ ଆଣିବା? ସେ ଶୁଖେଇ ଦେଇଥିବ ସେ। ଆଉ ଥରେ ରିପିଟ୍ ହେଇଯିବ। ଆହୁରି ଦୁଇଟା ଭିଜେଇ ଦେବ ହେଲେ। ᱩᱱᱟᱹᱜ ᱥᱚᱠᱛᱚ ᱢᱩᱡ ᱢᱮᱱᱟᱜ ᱠᱚᱣᱟ᱾ ᱫᱟᱠᱟ ᱥᱟᱞᱟᱜ ᱜᱮ ᱱᱟᱜ ᱡᱚᱢ ᱦᱩᱭᱩᱜᱼᱟ ᱥᱮ, ᱮᱱᱠᱷᱟᱱ ᱫᱟᱠᱟ ᱨᱮᱜᱮ ᱫᱩᱞ ᱦᱩᱭᱩᱜᱼᱟ᱾ ᱦᱳᱭ, ᱤᱱᱟᱹᱜ ᱜᱮ᱾ ᱫᱩᱲᱩᱵ ᱢᱮ᱾ ᱚᱱᱮ ᱚᱱᱛᱮ ᱡᱩᱛᱟᱹ ᱟᱨ ᱢᱤᱫᱴᱮᱱ ᱥᱟᱭᱤᱰ ᱨᱮ᱾ ᱠᱟᱹᱴᱤᱡ ᱯᱟᱯᱚᱲ ᱫᱤᱫᱤ ᱪᱚ, ᱫᱤᱫᱤ ᱴᱟ ᱠᱚᱨᱮ ᱠᱤᱫᱤ᱾ ᱞᱩ ᱵᱟᱲᱟ ᱦᱩᱭ ᱠᱮᱜᱼᱟᱹᱧ ᱟᱨ ᱱᱤᱛᱚᱝ ᱫᱟᱜ ᱠᱟᱹᱴᱤᱡ ᱱᱚᱰᱮ ᱤᱭᱟᱹ᱾ ᱟᱨ ᱱᱚᱣᱟ ᱛᱚᱨᱟ ᱫᱟᱜ ᱵᱚᱛᱚᱞ ᱛᱟᱞᱮ ᱯᱮ ᱧᱮᱞ ᱫᱟᱲᱮᱭᱟᱜ ᱠᱟᱱᱟ᱾ ᱢᱤᱫ ᱰᱤᱯᱪᱤ ᱥᱟᱵ ᱦᱚᱯᱚᱱ ᱦᱚᱯᱚᱱ ᱰᱤᱯᱪᱤ ᱛᱮᱫᱚ᱾ ଦେଇ ସାରିଛ ନା? ସାଲାଡ? ସାଲାଡ ତ ଦିଆ। ହଁ, ଦିଆ ସାରିଛି। ବାବୁ ଖାଉଛି। ପାମ୍ପଡ଼। ହାପେ ପତଳା ଆଗୁଇ। ଆଉ ଟିକେ ଏପଟେ ସୁଇଟି ନହେଲେ ଆଉ ᱠᱟᱱᱟ᱾ ᱱᱤᱛᱚᱝ ᱞᱩ ᱪᱟᱵᱟᱭᱮᱱ ᱜᱮᱭᱟ ᱱᱟᱦᱟᱜ, ᱱᱤᱛᱚᱝ ᱟᱹᱣᱨᱤ ᱞᱩ ᱦᱩᱭᱟᱭ ᱱᱟᱦᱟᱜ ᱚᱱᱤᱛᱟ ᱛᱟᱞᱮ᱾ ᱟᱨ ᱱᱚᱜᱼᱚᱭ ᱛᱟᱨᱟ ᱛᱟᱞᱮ ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱜᱤᱫᱽᱨᱟᱹ ᱛᱟᱞᱮ ᱫᱚᱠᱚ ᱡᱚᱢ ᱦᱩᱭ ᱟᱠᱟᱫ ᱛᱮᱠᱚ ᱮᱱᱮᱡ ᱡᱚᱝ ᱠᱟᱱᱟ, ᱱᱚᱛᱮ ᱨᱮ ᱧᱮᱞ ᱫᱟᱲᱮᱭᱟᱠᱚ ᱠᱟᱱᱟ ᱯᱮ᱾ ᱟᱨ ᱦᱟᱺᱰᱤ ᱰᱟᱝᱨᱤ ᱢᱮᱱᱟᱜ ᱠᱚᱣᱟ᱾ ᱟᱨ ᱱᱤᱛᱚᱝ ᱡᱚᱢ ᱪᱟᱹᱞᱩ ᱟᱠᱟᱱᱟ, ᱧᱮᱞ ᱫᱟᱲᱮᱭᱟᱜ ᱠᱟᱱᱟ ᱯᱮ᱾ ᱢᱟᱨᱟᱝ ᱫᱷᱟᱨᱟ ᱪᱟᱦᱟᱵᱟ ᱠᱚ ᱛᱩᱞ ᱛᱮ᱾ ᱵᱟᱠᱷᱟᱱ ᱵᱷᱤᱰᱤᱭᱳ ᱧᱮᱞᱛᱮ ᱵᱟᱹᱭ ᱵᱟᱹᱭ ᱵᱤᱱ ᱪᱟᱦᱟᱵᱟ᱾ ᱟᱨ ᱛᱷᱚᱲᱟ ᱫᱟᱠᱟ ᱡᱚᱢ ᱠᱟᱛᱮ ᱟᱨ ᱱᱚᱣᱟ ᱞᱮ ᱨᱩᱣᱟᱹᱲᱟ ᱱᱟᱦᱟᱜ᱾ ᱱᱚᱰᱮ ᱜᱮᱞᱮ ᱰᱤᱱᱟᱨ ᱴᱷᱤᱠᱟ ᱟᱨ ᱚᱲᱟᱜ ᱞᱮ ᱪᱟᱞᱟᱜᱼᱟ᱾ ᱫᱟᱬᱟ ᱠᱟᱛᱮ ᱟᱨ ᱫᱩᱨ ᱦᱮᱡ ᱠᱟᱛᱮ ᱟᱨ ᱞᱮ ᱡᱚᱢ ᱛᱮᱞᱮ ᱪᱟᱞᱟᱜᱼᱟ᱾ ᱦᱳᱭ, ᱟᱨ ᱫᱚᱦᱚ ᱵᱚᱱ ᱫᱟᱬᱟ ᱟᱹᱜᱩᱭᱟ ᱟᱨ ᱫᱚᱦᱚ ᱵᱚᱱ ᱡᱚᱢᱟ ᱟᱨ ᱵᱚᱱ ᱪᱟᱞᱟᱜᱼᱟ᱾ ᱰᱟᱹᱞᱤ᱾ ᱱᱚᱛᱮ ᱧᱮᱞ ᱫᱟᱲᱮᱭᱟᱜ ᱠᱟᱱᱟ ᱯᱮ, ᱪᱟᱸᱫᱚ ᱦᱚᱸ ᱛᱤᱱᱟᱹᱜ ᱱᱟᱯᱟᱭ ᱦᱟᱹᱥᱩᱨᱚᱜ ᱠᱟᱱᱟ ᱱᱚᱛᱮ ᱨᱮ᱾ ᱟᱨ ᱟᱞᱮ ᱫᱚ ᱡᱚᱢ ᱵᱟᱲᱟ ᱦᱩᱭ ᱠᱟᱱᱟ, ᱟᱞᱮ ᱦᱟᱥᱵᱮᱱᱰ ᱛᱟᱠᱚ ᱟᱹᱣᱨᱤ ᱠᱚ ᱡᱚᱢᱟ ᱱᱟᱦᱟᱜ, ᱢᱟᱱᱮ ᱱᱟᱦᱟᱜ ᱵᱷᱟᱭ ᱛᱟᱠᱚ ᱠᱚ᱾ ᱟᱨ ᱟᱞᱮ ᱫᱚ ᱡᱚᱢ ᱵᱟᱲᱟ ᱦᱩᱭ ᱠᱮᱜᱼᱟ ᱞᱮ ᱱᱤᱛᱚᱝ ᱫᱚ ᱯᱩᱨᱟᱹ ᱞᱟᱡ ᱯᱮᱨᱮᱡ᱾ ᱟᱹᱵᱤᱱᱟᱜ ᱞᱟᱡ ᱯᱮᱨᱮᱡ ᱮᱱᱟ ᱪᱮ ᱛᱟᱹᱵᱤᱱ ᱵᱟᱝᱟ? ᱞᱟᱡ ᱯᱮᱨᱮᱡ ᱮᱱᱟ ᱪᱮ ᱵᱟᱝᱟ ᱛᱟᱹᱵᱤᱱ? ᱞᱟᱡ ᱛᱮ ᱥᱮᱬᱟ ᱜᱮ ᱧᱮᱞᱚᱜ ᱠᱟᱱᱟ᱾ ᱯᱮᱨᱮᱡ ᱠᱟᱛᱮ ᱯᱩᱨᱟᱹ ᱚᱦᱚᱨ ᱯᱮᱨᱮᱡ ᱮᱱᱟ᱾ ᱠᱚᱲᱟᱢ ᱥᱮᱫ ᱠᱚ ᱪᱟᱞᱟᱜ ᱠᱟᱱᱟ, ᱱᱟᱨᱟᱲᱤ ᱫᱚ ᱨᱟᱠᱟᱵ ᱠᱟᱱᱟ ᱠᱚᱲᱟᱢ ᱥᱮᱫ᱾ ᱱᱟᱨᱟᱲᱤ ᱫᱚ᱾ ᱦᱮᱸ, ᱦᱮᱸ, ᱫᱮ, ᱫᱮ, ᱪᱟᱞᱟᱜ᱾ ᱟᱨ ᱱᱩᱠᱩ ᱯᱟᱹᱨᱤ ᱱᱤᱛᱚᱜ ᱛᱟᱦᱞᱮ ᱫᱟᱠᱟ ᱠᱚ ᱡᱚᱡᱚᱢ ᱠᱟᱱᱟ᱾ ᱧᱮᱞ ᱫᱟᱲᱮᱭᱟᱠᱚ ᱠᱟᱱᱟ ᱯᱮ᱾ ᱢᱟᱨᱟᱝ ᱢᱟᱨᱟᱝ ᱫᱷᱟᱨᱟ ᱪᱟᱯ ᱯᱮ ᱡᱚᱛᱚ ᱦᱚᱲ᱾ ᱦᱳᱭ, ᱦᱳᱭ, ᱚᱱᱠᱟ ᱢᱟᱨᱟᱝ ᱫᱷᱟᱨᱟ᱾ ᱢᱮᱱᱟᱭᱟ ᱛᱟᱞᱮ, ᱯᱷᱩᱴᱵᱚᱞ ᱮᱱᱮᱡ ᱠᱟᱱᱟᱭ, ᱧᱮᱞ ᱫᱟᱲᱮ ᱠᱟᱱᱟ ᱯᱮ᱾ ᱫᱮ, ᱚᱱᱛᱮ ᱠᱟᱪ ᱢᱮ᱾ Baby. One, two. କ'ଣ ଖାଉଛୁ ବେ? ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱛᱮ ᱨᱮ ᱠᱟᱹᱴᱤᱡ ᱯᱷᱳᱴᱳ ᱥᱩᱴ ᱠᱚ ᱦᱩᱭᱩᱜ ᱠᱟᱱᱟ ᱟᱞᱮᱭᱟᱜ, ᱧᱮᱞ ᱫᱟᱲᱮᱭᱟᱜ ᱠᱟᱱᱟ ᱯᱮ ᱜᱨᱩᱯ ᱯᱷᱳᱴᱳ᱾ ᱟᱨ ᱱᱚᱛᱮ ᱨᱮ ᱯᱩᱨᱟᱹ ᱥᱚᱥᱢᱤᱛᱟ ᱥᱮᱞᱯᱷᱤ ᱛᱟᱞᱮ ᱩᱴᱷᱟᱹᱣᱮᱫᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱨᱮ ᱵᱤᱴᱤ ᱛᱟᱠᱚ ᱦᱚᱸ ᱵᱚᱞ ᱠᱚᱠᱚ ᱮᱱᱮᱡ ᱵᱟᱲᱟᱭᱮᱫᱼᱟ᱾ ᱟᱨ ᱱᱤᱛᱚᱝ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱥᱮᱞᱯᱷᱤ ᱩᱴᱷᱟᱹᱣ ᱪᱟᱹᱞᱩ ᱟᱠᱟᱱᱟ ᱱᱚᱛᱮ ᱨᱮ᱾ ᱵᱟᱨᱛᱷᱰᱮ ᱜᱟᱨᱞ ᱞᱮᱠᱟ᱾ ᱵᱟᱨᱛᱷᱰᱮ ᱨᱮ ᱱᱟᱛᱟᱭ᱾ ᱦᱳᱭ᱾ ଏଇଟା ଦେଖ। ᱵᱟᱵᱟ ᱨᱮ, ᱯᱩᱨᱟᱹ ᱱᱩᱣᱟ ᱱᱩᱣᱟ ᱠᱮᱫ ᱫᱚ᱾ ᱦᱳᱭ ᱢᱟᱨᱟᱝ ᱦᱤᱞᱤ, ᱟᱹᱜᱩᱣᱟᱢᱟᱹᱧ᱾ ᱮᱱᱮᱡ ᱞᱟᱹᱜᱤᱫ ᱞᱮ ᱨᱮᱰᱤ ᱟᱠᱟᱱᱟ ᱯᱩᱨᱟᱹ, ᱦᱟᱯᱮ ᱮᱱᱮᱡ ᱦᱩᱭᱩᱜᱼᱟ ᱠᱟᱹᱴᱤᱡ ᱱᱚᱰᱮ᱾ ᱡᱚᱢ ᱵᱟᱲᱟ ᱦᱩᱭ ᱠᱮᱜᱼᱟ ᱞᱮ ᱥᱮ, ᱱᱤᱛᱚᱜ ᱮᱱᱮᱡ ᱡᱚᱝ ᱟᱞᱮ᱾ ଆଉ ଦିଅ, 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 ମୁଁ ସେଟା ଇଏ କରିଦେବି। କେମିତି, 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 କେମିତି? ତନୁ କହୁଛି କଣ? ରେଡି? ଉଦାସ ଉଦାସ ଟିକେ, ହଁ। ଇଫେକ୍ଟ ଦିଅ ଟିକେ ସେମାନଙ୍କୁ। ନାଇଁ, ସେଟା ପୁରା ଇଏ ଇଫେକ୍ଟ ଲଗେଇଛି ନାଇଁ? ପୁରା ଇଫେକ୍ଟ ଲଗେଇଛି। ତୁମେ ବାବୁକୁ କାଇଁ ହାତରେ ସେମିତି କରୁଛ? ଗୋଡ଼ରେ ଧର। ପାଖକୁ ଯାଅ। ପାଖକୁ ଟିକେ ଯାଅ ସମସ୍ତେ। ᱦᱮᱭᱜᱟᱞᱟ ᱱᱟ ᱥᱩᱴᱤᱝ ᱤᱭᱟᱹ᱾ ᱟᱨ ᱱᱤᱛᱚᱜ ᱯᱷᱟᱭᱱᱟᱞᱤ ᱡᱚᱛᱚᱣᱟᱜ ᱤᱱᱡᱚᱭ ᱵᱟᱲᱟ ᱡᱚᱜ ᱠᱮᱜᱼᱟ ᱞᱮ, ᱠᱟᱹᱴᱤᱡ ᱮᱱᱮᱡ ᱵᱟᱲᱟ ᱦᱩᱭᱮᱱᱟ ᱱᱚᱰᱮ᱾ ᱟᱞᱮ ᱜᱨᱩᱯ ᱰᱟᱱᱥ ᱡᱚᱜ ᱠᱮᱜᱼᱟ ᱞᱮ ᱥᱟᱱᱛᱟᱲ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱱᱟᱦᱟᱜ ᱨᱩᱣᱟᱹᱲᱟ᱾ ᱚᱸᱰᱮ ᱩᱱᱠᱩ ᱫᱚ ᱵᱷᱟᱭ ᱛᱟᱠᱚ ᱛᱟᱞᱮ ᱠᱚ ᱚᱱᱟ ᱠᱚᱠᱚ ᱥᱟᱢᱴᱟᱣ ᱵᱟᱲᱟᱭᱮᱜᱼᱟ᱾ ᱟᱨ ᱡᱟᱦᱟᱸ ᱜᱮ ᱟᱹᱜᱩ ᱞᱟᱜᱼᱟ ᱞᱮ ᱫᱟᱠᱟ ᱠᱚ ᱩᱛᱩ ᱠᱚ ᱛᱟᱞᱮ, ᱟᱨᱦᱚᱸ ᱟᱹᱰᱤ ᱰᱷᱮᱨ ᱜᱮ ᱡᱟᱹᱥᱛᱤ ᱟᱠᱟᱱ ᱜᱮᱭᱟ, ᱵᱟᱞᱮ ᱡᱚᱢ ᱪᱟᱵᱟ ᱫᱟᱲᱮᱭᱟᱫᱟ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮᱞᱮ ᱪᱟᱞᱟᱜ ᱠᱟᱱᱟ ᱱᱟᱦᱟᱜ᱾ ᱛᱚ ᱛᱮᱦᱮᱧᱟᱜ ᱯᱤᱠᱱᱤᱠ ᱵᱞᱚᱜ ᱵᱷᱤᱰᱤᱭᱳ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭ ᱟᱹᱞᱤᱧ ᱯᱮ ᱱᱟᱦᱟᱜ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵ ᱯᱮ ᱟᱨ ᱞᱟᱭᱤᱠ ᱯᱮ, ᱥᱮᱭᱟᱨ ᱯᱮ ᱟᱹᱰᱤ ᱜᱮ, ᱟᱨᱦᱚᱸ ᱱᱚᱝᱠᱟ ᱜᱮ ᱢᱟᱲᱟᱝ ᱥᱮᱫ ᱥᱟᱯᱳᱨᱴ ᱮᱢᱟ ᱞᱤᱧ᱾ ᱟᱹᱰᱤ ᱟᱹᱰᱤ ᱥᱟᱨᱦᱟᱣ ᱟᱹᱞᱤᱧ ᱱᱤᱱᱟᱹᱜ ᱫᱷᱟᱹᱵᱤᱡ ᱥᱟᱯᱳᱨᱴ ᱞᱟᱹᱜᱤᱫ ᱛᱮ, ᱟᱨᱦᱚᱸ ᱱᱚᱝᱠᱟ ᱜᱮ ᱢᱟᱲᱟᱝ ᱥᱮᱫ ᱥᱟᱯᱳᱨᱴ ᱮᱢᱟ ᱞᱤᱧ ᱯᱮ᱾ ᱛᱚ ᱢᱟ ᱛᱚᱵᱮ ᱛᱮᱦᱮᱧ ᱞᱟᱹᱜᱤᱫ ᱡᱚᱛᱚ ᱠᱚᱜᱮ ᱵᱟᱭ ᱵᱟᱭ, ᱡᱚᱦᱟᱨ ᱜᱮ, ᱟᱨ ᱧᱟᱯᱟᱢ ᱟᱵᱚᱱ ᱟᱨ ᱢᱤᱫᱴᱟᱝ ᱵᱞᱚᱜ ᱨᱮ ᱱᱟᱦᱟᱜ᱾ ᱵᱟᱭ ᱵᱟᱭ᱾